ᱦᱟᱭ ᱯᱷᱨᱮᱱᱰᱥ, ᱥᱟᱱᱟᱢ ᱠᱚ ᱡᱚᱦᱟᱨ᱾ ᱛᱮᱦᱮᱧᱟᱜ ᱞᱟᱭᱤᱵᱷ ᱯᱨᱳᱜᱨᱟᱢ ᱡᱟᱦᱟᱸ ᱛᱟᱦᱮᱸ ᱠᱟᱱᱟ, ᱚᱱᱟ ᱫᱚ ᱦᱟᱸᱜ ᱥᱴᱟᱨᱴ ᱮᱱᱟ᱾ ᱥᱮᱛᱟᱜ 10ᱴᱟ ᱦᱩᱭ ᱟᱠᱟᱱᱟ᱾ ᱛᱚ 10ᱴᱟ ᱠᱷᱚᱱ ᱯᱨᱳᱜᱨᱟᱢ ᱫᱚᱦᱚ ᱦᱩᱭ ᱞᱮᱱᱟ᱾ ᱛᱚ ᱚᱠᱛᱚ ᱫᱚ ᱦᱟᱸᱜ ᱦᱩᱭ ᱟᱠᱟᱱᱟ, ᱞᱟᱭᱤᱵᱷ ᱨᱤᱧ ᱦᱮᱡ ᱟᱠᱟᱱᱟ᱾ ᱡᱟᱦᱟᱸᱭ ᱠᱚ ᱡᱩᱫᱤ ᱱᱤᱛᱚᱜ ᱤᱧ ᱯᱮ ᱧᱮᱞ ᱫᱟᱲᱮᱭᱟᱹᱧ ᱠᱟᱱᱟ, ᱠᱚᱢᱮᱱᱴ ᱫᱟᱲᱮᱭᱟᱜ ᱯᱮ, ᱢᱮᱥᱮᱡᱽ ᱫᱟᱲᱮᱭᱟᱜ ᱯᱮ, ᱡᱟᱦᱟᱱᱟᱜ ᱠᱩᱠᱞᱤ ᱨᱚᱯᱚᱲ ᱫᱚᱦᱚ ᱥᱟᱱᱟᱭᱮᱫ ᱯᱮ ᱠᱷᱟᱱ᱾ ᱵᱟᱹᱭ ᱵᱟᱹᱭ ᱛᱮᱠᱚ ᱦᱮᱡ ᱤᱫᱤᱜ ᱠᱟᱱ ᱛᱟᱵᱚᱱᱟ, ᱠᱤᱪᱷᱩ ᱠᱚ ᱦᱮᱡ ᱵᱟᱲᱟ ᱞᱮᱱ ᱜᱮ᱾ ᱟᱹᱰᱤᱜᱟᱱ ᱥᱮᱱᱥᱤᱴᱤᱵᱷ ᱦᱚᱲ ᱟᱨ ᱵᱟᱝ ᱠᱤᱪᱷᱩ ᱫᱚ ᱛᱟᱺᱜᱤ ᱛᱟᱲᱟᱜ ᱨᱮᱠᱚ ᱛᱟᱦᱮᱸ ᱠᱟᱱᱟ, ᱩᱱᱠᱩ ᱫᱚ ᱦᱟᱸᱜ ᱥᱚᱸᱜᱮ ᱜᱮᱠᱚ ᱦᱮᱡ ᱤᱫᱤᱭᱮᱱᱟ᱾ ᱛᱚ ᱯᱨᱤᱭᱟ ᱨᱚᱭ, ᱵᱟᱯᱩ ᱴᱩᱰᱩ ᱚᱯᱷᱤᱥᱤᱭᱟᱞ, ᱪᱚᱱᱫᱚᱱ ᱢᱩᱨᱢᱩ, SP ᱞᱚᱵᱷ ᱠᱨᱤᱭᱮᱥᱚᱱ, DJ Lalmohan Jhargram, KF production, Aryan entertainment, Murmu star CN᱾ ᱛᱚ ᱥᱟᱱᱟᱢ ᱠᱚᱜᱮ ᱥᱟᱹᱜᱩᱱ ᱥᱮᱛᱟᱜ, ᱜᱩᱰ ᱢᱚᱨᱱᱤᱝ᱾ ᱯᱨᱤᱭᱟ ᱨᱚᱭ, 100K subscriber, ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ᱾ ᱡᱚᱦᱟᱨ ᱫᱟᱫᱟ ᱡᱚᱜᱚᱱᱱᱟᱛᱷ ᱥᱚᱨᱫᱟᱨ, ᱡᱚᱦᱟᱨ ᱜᱮ᱾ ᱢᱩᱨᱢᱩ ᱴᱷᱟᱹᱠᱩᱨ ᱚᱯᱷᱤᱥᱤᱭᱟᱞ, ᱦᱟᱭ ᱫᱟᱫᱟ, ᱦᱟᱭ, ᱦᱮᱞᱳ᱾ ᱥᱟᱱᱟᱢ ᱠᱚ ᱦᱤᱡᱩᱜ ᱛᱟᱵᱚᱱ ᱯᱮ ᱞᱟᱭᱤᱵᱷ, ᱥᱟᱱᱟᱢ ᱠᱚ᱾ ᱡᱚᱦᱟᱨ ᱫᱟᱫᱟ, ᱡᱚᱦᱟᱨ ᱫᱟᱫᱟ᱾ ᱨᱩᱫᱚ ᱠᱟᱨᱛᱤᱠ ᱦᱟᱸᱥᱫᱟ᱾ ᱵᱟᱹᱭ ᱵᱟᱹᱭ ᱛᱮ ᱦᱚᱲ ᱦᱟᱸᱜ ᱠᱚ ᱵᱟᱹᱲᱛᱤ ᱤᱫᱤᱜ ᱠᱟᱱᱟ᱾ ᱛᱚ ᱡᱷᱚᱛᱚ ᱦᱚᱲᱟᱜ ᱠᱚᱢᱮᱱᱴ ᱦᱟᱸᱜ᱾ ᱡᱷᱚᱛᱚ ᱦᱚᱲᱟᱜ ᱠᱚᱢᱮᱱᱴ ᱦᱟᱸᱜ ᱟᱫᱚ ᱵᱟᱹᱧ ᱯᱟᱲᱦᱟᱣ ᱫᱟᱲᱮᱭᱟᱜᱼᱟ᱾ ᱛᱚ ᱥᱟᱸᱜᱮ ᱫᱷᱟᱨᱟ ᱠᱚ ᱟᱨ ᱠᱟᱹᱡ ᱠᱚ ᱦᱮᱡ ᱵᱟᱲᱟ ᱞᱮᱱ ᱜᱮ᱾ ᱫᱩᱞᱟᱹᱲ ᱫᱩᱯᱞᱟᱹᱲ, H Soren, Lakshman Murmu. ᱛᱚ ᱡᱟᱥᱴ ᱥᱴᱟᱨᱴ ᱟᱠᱟᱱᱟ ᱦᱟᱸᱜ, ᱠᱚᱱᱴᱤᱱᱤᱭᱩ ᱵᱟᱹᱧ ᱯᱟᱲᱦᱟᱣ ᱫᱟᱲᱮᱭᱟᱜ ᱠᱟᱱ ᱛᱟᱯᱮᱭᱟ, ᱱᱟᱥᱮᱱᱟᱜ ᱦᱟᱸᱜ ᱛᱟᱺᱜᱤ ᱧᱚᱜ ᱛᱟᱵᱚᱱ ᱯᱮ᱾ ᱱᱤᱛᱚᱜ ᱫᱷᱟᱹᱵᱤᱡ ᱛᱮ 82 ᱯᱟᱨᱥᱚᱱ ᱦᱟᱸᱜ ᱠᱚ ᱡᱚᱭᱮᱱ ᱠᱟᱜᱼᱟ᱾ ᱞᱚᱠᱷᱢᱚᱬ ᱦᱟᱸᱥᱫᱟ, ᱢᱩᱱᱤᱨᱟᱢ ᱦᱟᱸᱥᱫᱟ, ᱦᱮᱞᱳ ᱥᱟᱨ, ᱡᱚᱦᱟᱨ ᱜᱮ, ᱥᱟᱹᱜᱩᱱ ᱥᱮᱛᱟᱜ᱾ ᱢᱩᱱᱤᱨᱟᱢ ᱦᱟᱸᱥᱫᱟ ᱚᱠᱚᱭ, ᱥᱩᱱᱫᱤ ᱥᱮ ᱚᱠᱚᱭ? ᱢᱩᱱᱤᱨᱟᱢ ᱦᱟᱸᱥᱫᱟ ᱫᱚ ᱦᱟᱸᱜ ᱠᱞᱟᱥᱢᱮᱴ ᱠᱚᱲᱟ ᱠᱟᱱᱟᱭ᱾ ᱦᱮᱞᱳ ᱥᱟᱨ, ᱡᱚᱦᱟᱨ ᱜᱮ, ᱥᱟᱹᱜᱩᱱ ᱥᱮᱛᱟᱜ᱾ ᱛᱚ ᱠᱞᱟᱥᱢᱮᱴ ᱠᱚᱲᱟ ᱠᱚᱫᱚ ᱵᱟᱯᱮ ᱥᱟᱨᱤᱧ ᱨᱮᱦᱚᱸ ᱴᱷᱤᱠ ᱜᱮᱭᱟ, ᱡᱟᱦᱟᱸᱭ ᱠᱚᱧ ᱴᱷᱤᱠᱟᱹ ᱫᱟᱲᱮᱭᱟᱯᱮ ᱠᱟᱱᱟ᱾ ᱢᱩᱱᱤᱨᱟᱢ ᱦᱟᱸᱥᱫᱟ, ᱡᱤᱵᱚᱱ ᱦᱟᱸᱥᱫᱟ, ᱦᱟᱭ᱾ ᱟᱹᱠᱤᱞ ᱜᱩᱨᱩ, ᱡᱚᱦᱟᱨ ᱵᱟᱦᱟᱫᱩᱨ ᱫᱟᱫᱟ, ᱤᱧᱟᱹᱜ ᱧᱩᱛᱩᱢ ᱦᱚᱸ ᱢᱤᱫ ᱫᱷᱟᱣ ᱯᱟᱲᱦᱟᱣ ᱢᱮ᱾ ᱱᱤᱨᱚᱧᱡᱚᱱ ᱦᱮᱢᱵᱨᱚᱢ᱾ ᱛᱚ GSB production official, ᱡᱚᱦᱟᱨ ᱫᱟᱫᱟ᱾ ᱢᱤᱥᱴᱟᱨ ᱥᱤᱭᱚᱱ ᱵᱟᱥᱠᱮ, ᱡᱚᱦᱟᱨ ᱫᱟᱫᱟ᱾ ᱦᱟᱸᱥᱫᱟ ᱵᱟᱹᱵᱩ, ᱦᱟᱭ ᱫᱟᱫᱟ᱾ RDX ᱨᱚᱵᱤ ᱵᱮᱥᱨᱟ, ᱟᱢᱟᱜ ᱚᱲᱟᱜ ᱫᱚ ᱫᱟᱫᱟ ᱚᱠᱟᱨᱮ? ᱛᱚ ᱡᱟᱦᱟᱸᱭ ᱠᱚ ᱦᱟᱸᱜ ᱚᱲᱟᱜ ᱵᱟᱰᱟᱭ ᱥᱟᱱᱟᱭᱮᱫ ᱯᱮᱭᱟ, ᱡᱟᱦᱟᱸᱭ ᱠᱚ ᱚᱲᱟᱜ ᱦᱟᱸᱜ ᱟᱹᱛᱩ ᱠᱚ ᱵᱟᱰᱟᱭ ᱥᱟᱱᱟᱭᱮᱫ ᱯᱮᱭᱟ, ᱩᱱᱠᱩ ᱫᱚ ᱟᱯᱮᱭᱟᱜ ᱮᱰᱨᱮᱥ ᱦᱚᱸ ᱢᱮᱱᱥᱚᱱ ᱛᱚᱨᱟᱭ ᱯᱮ ᱡᱮ ᱤᱧ ᱫᱚ ᱡᱷᱟᱲᱠᱷᱚᱸᱰ ᱠᱷᱚᱡ ᱥᱮ ᱳᱭᱮᱥᱴ ᱵᱮᱝᱜᱚᱞ ᱠᱷᱚᱡ ᱥᱮ ᱩᱲᱤᱥᱥᱟ ᱠᱷᱚᱱᱤᱧ ᱞᱟᱹᱭᱮᱫᱼᱟ ᱥᱮ ᱟᱥᱟᱢ ᱠᱷᱚᱱᱤᱧ ᱞᱟᱹᱭᱮᱫᱼᱟ, ᱤᱱᱟᱹ ᱠᱷᱟᱱ ᱫᱚ ᱤᱧ ᱯᱨᱚᱯᱚᱨ ᱤᱧ ᱞᱟᱹᱭ ᱫᱟᱲᱮᱭᱟᱯᱮᱭᱟ᱾ ᱯᱟᱞᱮ ᱪᱚᱝ ᱟᱞᱮ ᱟᱹᱛᱩ ᱥᱩᱨ ᱨᱤᱱᱤᱡ ᱜᱮ, ᱵᱟᱠᱷᱟᱡ ᱫᱚ ᱟᱞᱮ ᱵᱞᱚᱠ ᱨᱤᱱᱤᱡ ᱮ ᱦᱩᱭ ᱠᱚᱜᱼᱟ, ᱩᱱᱤ ᱰᱤᱥᱴ ᱠᱚ ᱞᱟᱹᱭ ᱠᱟᱛᱮ ᱵᱮᱠᱟᱨ ᱪᱮᱫᱟᱜ ᱴᱟᱭᱤᱢ ᱤᱧ ᱣᱮᱥᱴᱟ, ᱰᱟᱭᱨᱮᱠᱴ ᱟᱹᱛᱩᱧ ᱞᱟᱹᱭᱟ᱾ ᱟᱨ ᱡᱷᱟᱲᱜᱨᱟᱢ ᱥᱮᱫᱤᱡ ᱠᱤ ᱡᱷᱟᱲᱠᱷᱚᱸᱰ ᱥᱮᱫᱤᱡ ᱠᱤ ᱳᱭᱮᱥᱴ ᱵᱮᱝᱜᱚᱞ ᱨᱤᱱᱤᱡ ᱠᱤ ᱦᱟᱱᱛᱮ ᱱᱮᱯᱟᱞ ᱥᱮᱫᱤᱡ ᱠᱷᱟᱱ ᱫᱚ ᱯᱩᱨᱟᱹ ᱰᱤᱥᱴ ᱠᱚ ᱡᱷᱚᱛᱚ᱾ ᱥᱚᱨᱮᱱ, ᱤᱧ ᱫᱚ ᱫᱟᱫᱟ ᱵᱟᱢ ᱴᱷᱤᱠᱟᱹ ᱞᱤᱫᱤᱧᱟ᱾ ᱴᱷᱤᱠᱟᱹᱭᱮᱫ ᱢᱤᱭᱟᱹᱧ᱾ ᱨᱟᱡᱮᱥ ᱥᱚᱨᱮᱱ ᱠᱞᱟᱥᱢᱮᱴ ᱠᱚᱲᱟ ᱠᱟᱱ ᱛᱟᱞᱮᱭᱟ, ᱛᱚ ᱱᱤᱦᱟᱹᱛᱤᱧ ᱴᱷᱤᱠᱟᱹᱭᱮᱫ ᱯᱮ ᱜᱮᱭᱟ᱾ ᱯᱷᱳᱴᱳ ᱠᱚ ᱛᱟᱦᱮᱱ ᱠᱟᱱᱟ ᱥᱮ, ᱴᱷᱤᱠᱟᱹ ᱵᱟᱠᱷᱨᱟ ᱞᱚᱜᱚᱱ ᱥᱩᱵᱤᱫᱷᱟᱜ ᱠᱟᱱᱟ᱾ ᱟᱨ ᱡᱟᱦᱟᱸᱭ ᱠᱚᱣᱟᱜ ᱯᱷᱳᱴᱳ ᱵᱟᱝ ᱛᱟᱦᱮᱱ ᱠᱟᱱᱟ, ᱴᱷᱤᱠᱟᱹ ᱵᱟᱭ ᱜᱟᱱᱚᱜ ᱠᱟᱱᱟ᱾ ᱫᱤᱯᱩ ᱦᱮᱢᱵᱨᱚᱢ, ᱥᱟᱹᱜᱩᱱ ᱥᱮᱛᱟᱜ ᱫᱟᱫᱟ, ᱥᱟᱹᱜᱩᱱ ᱥᱮᱛᱟᱜ᱾ ᱞᱟᱝᱜᱚ ᱢᱩᱨᱢᱩ ᱮᱱᱴᱟᱨᱴᱮᱱᱢᱮᱱᱴ ᱚᱯᱷᱤᱥᱤᱭᱟᱞ, ᱜᱩᱰ ᱢᱚᱨᱱᱤᱝ ᱫᱟᱫᱟ, ᱜᱩᱰ ᱢᱚᱨᱱᱤᱝ᱾ SP ᱞᱚᱵᱷ ᱠᱨᱤᱭᱮᱥᱚᱱ, ᱤᱧ ᱫᱚ ᱵᱟᱹᱞᱤᱭᱟᱹᱯᱟᱲ ᱵᱟᱞᱮᱥᱚᱨ ᱠᱷᱚᱱ᱾ ᱟᱹᱰᱤ ᱱᱟᱯᱟᱭ, ᱵᱟᱹᱞᱤᱭᱟᱹᱯᱟᱲ ᱵᱟᱞᱮᱥᱚᱨ, ᱵᱟᱞᱮᱥᱚᱨ ᱥᱮᱫ ᱨᱮᱱ ᱥᱟᱱᱛᱟᱲ ᱦᱚᱸ ᱠᱟᱹᱴᱤᱡ ᱥᱟᱵᱫᱷᱟᱱ ᱨᱮ ᱵᱟᱹᱞᱤᱭᱟᱹᱯᱟᱲ ᱥᱮᱫ ᱨᱮᱱ ᱠᱚᱲᱟ ᱠᱚᱯᱮ ᱛᱟᱦᱮᱱ ᱛᱟᱵᱚᱱᱟ᱾ ᱭᱚᱥ ᱦᱟᱸᱜ ᱥᱮᱴᱮᱨᱚᱜ ᱠᱟᱱᱟ ᱚᱱᱛᱮ ᱢᱟ ᱦᱟᱸᱜ ᱫᱚᱨᱭᱟ ᱫᱷᱟᱨᱮ, ᱛᱚ ᱠᱟᱹᱴᱤᱡ ᱦᱟᱸᱜ ᱮ ᱟᱴᱟᱠ ᱯᱮᱭᱟᱭ᱾ ᱟᱞᱮ ᱫᱚ ᱦᱟᱸᱜ ᱵᱷᱚᱸᱡᱽ ᱫᱤᱥᱚᱢ ᱵᱷᱤᱛᱤᱨ ᱧᱚᱜ ᱨᱮ ᱦᱮᱱᱟᱜ ᱞᱮᱭᱟ, ᱮᱱᱛᱮ ᱨᱮᱦᱚᱸ ᱟᱞᱮ ᱦᱚᱸ ᱦᱟᱸᱜ ᱱᱟᱥᱮᱱᱟᱜ ᱮ ᱧᱟᱢ ᱜᱚᱫ ᱞᱮᱭᱟᱭ ᱦᱟᱸᱜ᱾ ᱜᱟᱯᱟ ᱠᱷᱚᱱ ᱦᱟᱸᱜ ᱞᱮᱱᱰᱯᱷᱚᱞ ᱮᱫᱟᱭ, ᱟᱵᱚ ᱡᱮ ᱥᱟᱭᱠᱞᱳᱱ ᱡᱟᱦᱟᱸ ᱭᱚᱥ ᱢᱮᱱᱟᱜ ᱟᱠᱟᱫ᱾ ᱤᱧ ᱫᱚ ᱨᱟᱭᱨᱚᱝᱯᱩᱨ ᱠᱷᱚᱡ, ᱚᱠᱚᱭ ᱢᱤᱫᱴᱮᱱ ᱩᱫᱚᱭ ᱢᱩᱨᱢᱩ, ᱤᱧ ᱫᱚ ᱨᱟᱭᱨᱚᱝᱯᱩᱨ ᱠᱷᱚᱡ ᱩᱫᱚᱭ ᱢᱩᱨᱢᱩ, ᱩᱲᱤᱥᱥᱟ ᱠᱷᱚᱱ᱾ ᱥᱚᱧᱡᱤᱛ ᱥᱚᱨᱮᱱ, ᱡᱚᱦᱟᱨ ᱜᱮ ᱜᱚᱢᱠᱮ, ᱟᱯᱮ ᱥᱮᱫ ᱫᱚ ᱡᱟᱹᱲᱤᱭᱮᱫᱟᱭ ᱚᱠᱟ ᱞᱮᱠᱟ? ᱦᱚᱸ, ᱟᱹᱰᱤ ᱵᱷᱟᱹᱜᱤ ᱜᱮ ᱡᱟᱹᱲᱤᱭᱮᱫᱟᱭ ᱫᱟᱜ ᱠᱚᱫᱚ, ᱪᱮᱫᱟᱜ ᱥᱮ ᱱᱤᱛ ᱢᱟ ᱦᱟᱸᱜ ᱱᱚᱜᱼᱚᱭ ᱦᱟᱸᱜ ᱥᱟᱭᱠᱞᱳᱱ ᱢᱮᱱᱟᱜ ᱠᱟᱜ ᱠᱷᱟᱹᱛᱤᱨ ᱦᱟᱸᱜ ᱡᱟᱹᱲᱤᱭᱮᱫ ᱜᱮᱭᱟᱭ᱾ ᱢᱟᱨᱰᱤ ᱵᱟᱹᱵᱩ ᱠᱨᱤᱭᱮᱥᱚᱱ, ᱡᱚᱦᱟᱨ ᱜᱮ ᱫᱟᱫᱟ᱾ ᱛᱟᱨᱟᱥ ᱩᱯᱟᱹᱞ ᱮᱱᱴᱟᱨᱴᱮᱱᱢᱮᱱᱴ, ᱵᱟᱦᱟᱫᱩᱨ ᱫᱟ, ᱭᱚᱥ ᱨᱮᱭᱟᱜ ᱦᱟᱞᱪᱟᱞ ᱚᱠᱟ ᱞᱮᱠᱟ? ᱡᱮᱦᱮᱛᱩ ᱵᱟᱞᱮᱥᱚᱨ ᱰᱤᱥᱴ ᱫᱷᱟᱨᱮ ᱨᱮ ᱟᱞᱮ ᱚᱲᱟᱜ ᱢᱟ ᱦᱟᱸᱜ ᱢᱮᱱᱟᱜ ᱠᱟᱜᱼᱟ, ᱛᱚ ᱫᱚᱨᱭᱟ ᱢᱟ ᱦᱟᱸᱜ ᱥᱩᱨ ᱧᱚᱜ ᱜᱮᱭᱟ᱾ ᱮᱱᱛᱮ ᱨᱮᱦᱚᱸ ᱵᱟᱞᱮᱥᱚᱨ ᱰᱤᱥᱴ, ᱢᱚᱭᱩᱨᱵᱷᱚᱸᱡᱽ ᱰᱤᱥᱴ, ᱟᱞᱮ ᱡᱟᱦᱟᱸᱭ ᱦᱟᱸᱜ ᱩᱛᱛᱚᱨ ᱵᱷᱟᱜᱽ ᱨᱮ ᱢᱮᱱᱟᱜ ᱞᱮᱭᱟ, ᱩᱛᱛᱚᱨ ᱠᱚᱬ, ᱵᱮᱝᱜᱚᱞ ᱵᱚᱰᱚᱨ, ᱛᱚ ᱱᱚᱛᱮᱱ ᱠᱚ ᱫᱚ ᱦᱟᱸᱜ ᱠᱟᱹᱴᱤᱡ ᱭᱚᱥ ᱫᱚ ᱦᱟᱸᱜ ᱮ ᱯᱟᱲᱟᱣ ᱞᱮᱜᱮᱭᱟᱭ᱾ ᱜᱩᱰ ᱢᱚᱨᱱᱤᱝ ᱫᱟ᱾ ᱚᱠᱚᱭ ᱢᱤᱫᱴᱟᱝ ᱵᱟᱯᱩ ᱴᱩᱰᱩ, ᱜᱩᱰ ᱢᱚᱨᱱᱤᱝ ᱫᱟᱫᱟ, ᱟᱹᱞᱤᱧ ᱫᱚ ᱡᱚᱞᱮᱥᱚᱨ ᱠᱷᱚᱱ᱾ ᱡᱚᱞᱮᱥᱚᱨ ᱠᱷᱚᱱ ᱟᱹᱰᱤ ᱵᱮᱥ᱾ ᱢᱤᱥᱴᱟᱨ ᱵᱷᱤᱢᱚ ᱢᱟᱨᱰᱤ, ᱦᱟᱭ᱾ ᱟᱞᱠᱟ ᱥᱤᱝᱜᱚ, hello, good morning. Good morning Babunath ᱴᱩᱰᱩ, ᱳᱭᱮᱥᱴ ᱵᱮᱝᱜᱚᱞ᱾ ᱚᱲᱟᱜ ᱫᱚ ᱚᱠᱟᱨᱮ? ᱳᱭᱮᱥᱴ ᱵᱮᱝᱜᱚᱞ ᱦᱚᱲ ᱤᱧ ᱢᱮᱛᱟ ᱯᱮ ᱠᱟᱱᱟ, ᱚᱲᱟᱜ ᱫᱚ ᱦᱟᱸᱜ ᱟᱞᱮ ᱫᱚ ᱩᱲᱤᱥᱥᱟ᱾ ᱩᱲᱤᱥᱥᱟ ᱨᱮᱱᱟᱜ ᱰᱤᱥᱴ ᱛᱟᱞᱮ ᱫᱚ ᱦᱟᱸᱜ ᱢᱚᱭᱩᱨᱵᱷᱚᱸᱡᱽ᱾ ᱱᱤᱱᱟᱹᱜ ᱜᱮ ᱵᱟᱰᱟᱭ ᱛᱟᱵᱚᱱ ᱯᱮ, ᱟᱹᱛᱩ ᱠᱚᱫᱚ ᱵᱟᱯᱮ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱩᱲᱤᱥᱥᱟ ᱥᱴᱮᱴ, ᱢᱚᱭᱩᱨᱵᱷᱚᱸᱡᱽ ᱰᱤᱥᱴ, ᱵᱟᱨᱤᱯᱚᱫᱟ ᱯᱮ ᱟᱸᱡᱚᱢ ᱠᱟᱜᱼᱟ, ᱟᱞᱮᱭᱟᱜ ᱥᱚᱵ ᱰᱤᱵᱷᱤᱡᱚᱱ ᱡᱟᱦᱟᱸ, ᱤᱱᱟᱹ ᱥᱩᱨ᱾ ᱱᱤᱱᱟᱹᱜ ᱵᱟᱰᱟᱭ ᱨᱮᱦᱚᱸ ᱟᱹᱰᱤ ᱠᱟᱹᱯᱷᱤ᱾ ᱛᱚ ᱦᱮᱢᱟᱞ ᱵᱟᱥᱠᱮ ᱫᱟᱫᱟ, ᱟᱨ ᱢᱤᱫᱴᱟᱝ ᱠᱟᱛᱷᱟ, ᱡᱟᱦᱟᱸᱭ ᱠᱚᱣᱟᱜ ᱡᱩᱫᱤ ᱠᱚᱢᱮᱱᱴ ᱵᱟᱹᱧ ᱯᱟᱲᱦᱟᱣᱮᱫᱼᱟ, ᱟᱞᱚᱯᱮ ᱟᱹᱲᱤᱥᱚᱜ ᱛᱟᱵᱚᱱᱟ, ᱟᱹᱰᱤ ᱜᱟᱱ ᱠᱚᱢᱮᱱᱴ ᱦᱤᱡᱩᱜ ᱠᱟᱱᱟ᱾ ᱛᱚ ᱮᱜᱮᱱ ᱫᱩᱥᱨᱟᱹ ᱜᱟᱱ ᱠᱚᱢᱮᱱᱴ ᱯᱮ, ᱯᱟᱞᱮ ᱪᱚᱝ ᱤᱧ ᱯᱟᱲᱦᱟᱣ ᱧᱟᱢ ᱜᱮᱪᱚᱝ ᱛᱟᱭᱚᱢ ᱥᱮᱫ ᱨᱮ, ᱡᱩᱫᱤ ᱢᱤᱫ ᱫᱷᱟᱣ ᱜᱟᱱ ᱯᱮ ᱠᱚᱢᱮᱱᱴ ᱠᱷᱟᱱ᱾ ᱛᱚ ᱢᱤᱫ ᱫᱷᱟᱣ ᱠᱚᱢᱮᱱᱴ ᱠᱟᱛᱮ ᱟᱞᱚᱯᱮ ᱟᱹᱲᱤᱥᱚᱜᱼᱟ ᱡᱮ ᱵᱟᱭ ᱯᱟᱲᱦᱟᱣ ᱫᱟᱲᱮᱭᱟᱜ ᱛᱟᱞᱮᱭᱟ᱾ ᱫᱟᱫᱟ, ᱟᱯᱮ ᱫᱚ ᱵᱟᱭ ᱟᱴᱟᱠ ᱯᱮᱭᱟᱭ ᱦᱚᱭ ᱫᱚ ᱪᱮᱛᱟᱱ? ᱟᱪᱪᱷᱟ, ᱨᱟᱡᱮᱥ ᱠᱩᱢᱟᱨ ᱥᱚᱨᱮᱱ, ᱱᱤᱦᱟᱹᱛᱤ ᱟᱴᱟᱠ ᱞᱮ ᱜᱮᱭᱟᱭ, ᱪᱮᱫᱟᱜ ᱥᱮ ᱡᱟᱹᱥᱛᱤ ᱪᱮᱛᱟᱱ ᱥᱮᱫ ᱫᱚ ᱵᱟᱹᱱᱩᱜ ᱞᱮᱭᱟ᱾ ᱛᱚ ᱵᱟᱞᱮᱥᱚᱨ ᱫᱷᱟᱨᱮ ᱨᱮᱜᱮ ᱦᱟᱸᱜ ᱦᱮᱱᱟᱜ ᱞᱮᱭᱟ᱾ ᱤᱧ ᱫᱚ ᱨᱟᱭᱨᱚᱝᱯᱩᱨ ᱠᱷᱚᱱ ᱢᱮᱱᱫᱟᱹᱧ, ᱞᱚᱠᱢᱚᱱ ᱦᱟᱸᱥᱫᱟ᱾ ᱟᱪᱪᱷᱟ, ᱥᱟᱞᱦᱟᱭ ᱦᱮᱢᱵᱨᱚᱢ, ᱵᱟᱦᱟᱫᱩᱨ ᱜᱚᱢᱠᱮ ᱡᱚᱦᱟᱨ, ᱡᱚᱦᱟᱨ ᱜᱮ᱾ ᱛᱚ ᱤᱧ ᱫᱚ ᱨᱟᱭᱨᱚᱝᱯᱩᱨ ᱠᱷᱚᱱ, ᱦᱳᱭ, ᱞᱚᱠᱢᱚᱱ ᱦᱟᱸᱥᱫᱟ᱾ ᱛᱟᱨᱯᱚᱨᱮ ᱦᱨᱩᱫᱚ ᱨᱟᱢ, ᱪᱮᱫ, 40, ᱦᱮᱞᱳ ᱫᱟᱫᱟ, ᱠᱚᱨᱚᱧᱡᱤᱭᱟᱹ ᱠᱷᱚᱱ᱾ ᱟᱹᱰᱤ ᱟᱹᱰᱤ ᱥᱟᱨᱦᱟᱣ᱾ ᱛᱟᱨᱟᱥ ᱩᱯᱟᱹᱞ ᱮᱱᱴᱟᱨᱴᱮᱱᱢᱮᱱᱴ, ᱤᱧ ᱫᱚ ᱵᱟᱜᱽᱥᱟᱹᱭ ᱠᱷᱚᱱ ᱜᱮ᱾ ᱟᱹᱰᱤ ᱵᱮᱥ, ᱵᱟᱜᱽᱥᱟᱹᱭ ᱫᱚ ᱦᱟᱸᱜ ᱟᱞᱮ ᱟᱹᱛᱩ ᱥᱩᱨ᱾ 94 ᱯᱟᱨᱥᱮᱱ ᱠᱚ ᱡᱚᱭᱮᱱ ᱠᱟᱜᱼᱟ᱾ ᱛᱚ ᱡᱚᱭᱮᱱ ᱛᱟᱵᱚᱱ ᱯᱮ᱾ ᱵᱟᱜᱽᱥᱟᱹᱭ, ᱠᱷᱚᱱ ᱦᱟᱸᱜ ᱛᱟᱨᱟᱥ ᱩᱯᱟᱹᱞ, ᱟᱹᱰᱤ ᱵᱮᱥ᱾ ᱫᱩᱞᱟᱹᱲ ᱢᱟᱭᱟ ᱚᱯᱷᱤᱥᱤᱭᱟᱞ, ᱡᱚᱦᱟᱨ ᱜᱮ ᱫᱟᱫᱟ᱾ ᱱᱟᱵᱤᱱ ᱢᱩᱨᱢᱩ, ᱟᱵᱚ ᱥᱮᱱ ᱨᱮ ᱫᱟᱜ ᱡᱟᱹᱲᱤ ᱠᱚ ᱚᱠᱟ ᱞᱮᱠᱟ? ᱟᱹᱰᱤ ᱵᱮᱥ ᱜᱮ ᱦᱟᱸᱜ, ᱟᱹᱰᱤ ᱵᱮᱥ ᱢᱮᱱᱫᱚ ᱫᱟᱜ ᱡᱟᱹᱲᱤ ᱢᱟ ᱦᱟᱸᱜ ᱠᱚᱱᱴᱤᱱᱤᱭᱩ ᱪᱟᱹᱞᱩ ᱟᱠᱟᱱᱟ ᱦᱚᱞᱟ ᱠᱷᱚᱱ ᱜᱮ᱾ ᱦᱚᱞᱟ ᱢᱤᱫᱴᱟᱝ ᱥᱩᱴᱤᱝ ᱨᱮᱱᱟᱜ ᱛᱟᱦᱮᱸ ᱠᱟᱱᱟ, ᱚᱱᱟ ᱠᱚ ᱠᱮᱱᱥᱮᱞ ᱮᱱᱟ᱾ ᱛᱚ ᱥᱚᱱᱟᱛᱚᱱ ᱚᱯᱷᱤᱥᱤᱭᱟᱞ, ᱤᱧ ᱫᱚ ᱡᱷᱟᱲᱠᱷᱚᱸᱰ ᱠᱷᱚᱱ᱾ ᱟᱹᱰᱤ ᱵᱮᱥ, ᱡᱷᱟᱲᱠᱷᱚᱸᱰ ᱠᱚᱲᱟ ᱠᱚ, ᱳᱭᱮᱥᱴ ᱵᱮᱝᱜᱚᱞ ᱠᱚᱲᱟ ᱠᱚ ᱦᱟᱸᱜ ᱠᱚ ᱡᱚᱭᱮᱱ ᱵᱟᱲᱟ ᱠᱮᱜᱼᱟ᱾ ᱡᱚᱦᱟᱨ ᱜᱮ, ᱢᱤᱫᱴᱟᱝ ᱚᱠᱟᱨᱮ ᱠᱤᱥ ᱠᱚᱲᱟᱭ ᱡᱚᱭᱮᱱ ᱞᱮᱜᱼᱟ, ᱤᱧ ᱦᱤᱲᱤᱧ ᱠᱮᱫᱮᱭᱟ᱾ ᱚᱨᱡᱩᱱ ᱨᱟᱡᱽ ᱢᱩᱨᱢᱩ, ᱡᱚᱦᱟᱨ ᱜᱮ ᱵᱷᱟᱭ, ᱠᱤᱥ ᱥᱴᱩᱰᱮᱱᱴ᱾ ᱠᱤᱥ ᱥᱴᱩᱰᱮᱱᱴ, ᱠᱤᱥ ᱨᱤᱱ ᱡᱟᱦᱟᱸ ᱛᱤᱱᱟᱹᱜ ᱜᱮ ᱥᱴᱩᱰᱮᱱᱴ ᱯᱮ ᱡᱚᱭᱮᱱ ᱮᱜᱼᱟ, ᱥᱟᱯᱳᱡᱽ ᱠᱤᱥ ᱫᱚ ᱦᱟᱸᱜ ᱵᱷᱩᱵᱽᱱᱮᱥᱚᱨ ᱨᱮ ᱢᱮᱱᱟᱜᱼᱟ, ᱠᱤᱴ ᱠᱚᱞᱮᱡᱽ ᱡᱟᱦᱟᱸ, ᱠᱤᱴ ᱠᱮᱢᱯᱟᱥ 10 ᱠᱤᱥ᱾ ᱛᱚ ᱚᱸᱰᱮᱱᱤᱡ ᱥᱴᱩᱰᱮᱱᱴ ᱠᱟᱹᱱᱟᱹᱧ ᱤᱧ ᱫᱚ ᱦᱟᱸᱜ᱾ ᱛᱚ ᱡᱟᱦᱟᱸᱭ ᱠᱚᱜᱮ ᱯᱮ ᱡᱚᱭᱮᱱ ᱮᱜᱼᱟ, ᱠᱤᱥ ᱡᱩᱫᱤ ᱯᱮ ᱢᱮᱱᱥᱚᱱᱟ, ᱛᱚᱵᱮ ᱫᱚ ᱦᱟᱸᱜ ᱤᱧ ᱴᱷᱤᱠᱟᱹ ᱫᱟᱲᱮᱭᱟᱯᱮᱭᱟ, ᱟᱨ ᱵᱟᱠᱷᱟᱡ ᱱᱚᱝᱠᱟ ᱧᱩᱛᱩᱢ ᱞᱟᱹᱭ ᱛᱮᱫᱚ ᱵᱟᱹᱧ ᱴᱷᱤᱠᱟᱹ ᱯᱮᱭᱟ᱾ ᱪᱮᱫᱟᱜ ᱥᱮ ᱟᱹᱰᱤ ᱵᱮᱪ ᱡᱚᱠᱷᱟᱜ ᱦᱚᱸ ᱱᱤᱛ ᱦᱚᱸ ᱦᱮᱱᱟᱜ ᱠᱚᱣᱟ, 30-50 ᱦᱟᱡᱟᱨ ᱜᱟᱱ ᱠᱚ ᱥᱮᱴᱮᱨᱟ᱾ ᱟᱞᱮ ᱡᱚᱠᱷᱟᱜ ᱦᱚᱸ 10-20 ᱦᱟᱡᱟᱨ ᱠᱚ ᱛᱟᱦᱮᱸ ᱠᱟᱱᱟ, ᱩᱱᱟᱹᱜ ᱦᱚᱲᱟᱜ ᱧᱩᱛᱩᱢ ᱴᱷᱤᱠᱟᱹ ᱫᱚ ᱢᱩᱥᱠᱤᱞ ᱜᱮᱭᱟ᱾ ᱛᱚ ᱠᱤᱥ ᱯᱮ ᱢᱮᱱᱥᱚᱱ ᱠᱷᱟᱱ ᱤᱧ ᱴᱷᱤᱠᱟᱹ ᱫᱟᱲᱮᱭᱟᱜᱼᱟ ᱡᱮ ᱟᱞᱮ ᱢᱤᱫᱴᱟᱝ ᱠᱚᱞᱮᱡᱽ ᱨᱤᱱᱤᱡ ᱜᱤᱫᱽᱨᱟᱹ ᱠᱟᱱᱟᱭ, ᱟᱞᱮ ᱠᱚᱞᱮᱡᱽ ᱨᱤᱱᱤᱡ ᱜᱤᱫᱽᱨᱟᱹ ᱠᱟᱱᱟᱭ᱾ ᱦᱟᱭ ᱥᱠᱩᱞ ᱯᱷᱨᱮᱱᱰ ᱠᱚ ᱡᱟᱦᱟᱸᱭ ᱯᱮ ᱡᱚᱭᱮᱱ ᱮᱜᱼᱟ, ᱦᱟᱭ ᱥᱠᱩᱞ ᱣᱟᱨᱰ ᱞᱟᱜᱟᱣ ᱯᱮ, ᱤᱱᱟᱹ ᱠᱷᱟᱱ ᱤᱧ ᱴᱷᱤᱠᱟᱹ ᱯᱮᱭᱟ᱾ ᱟᱨ ᱡᱩᱫᱤ ᱠᱚᱞᱮᱡᱽ ᱨᱤᱱ ᱯᱷᱨᱮᱱᱰ ᱡᱟᱦᱟᱸᱭ ᱰᱤᱯᱞᱳᱢᱟ ᱯᱷᱨᱮᱱᱰ ᱠᱚᱯᱮ ᱡᱚᱭᱮᱱ ᱮᱜᱼᱟ ᱚᱸᱰᱮ, ᱟᱨ ᱵᱤᱴᱮᱠ ᱯᱷᱨᱮᱱᱰ ᱠᱚ ᱡᱟᱦᱟᱸᱭ ᱠᱚᱯᱮ ᱡᱚᱭᱮᱱ ᱮᱜᱼᱟ ᱥᱤᱢᱟᱱᱛᱚ ᱠᱚᱞᱮᱡᱽ ᱨᱤᱱ, ᱩᱱᱠᱩ ᱠᱚᱦᱚᱸ ᱠᱟᱹᱴᱤᱡ ᱯᱮ ᱢᱮᱱᱥᱚᱱ ᱠᱷᱟᱱ ᱫᱚ ᱟᱹᱰᱤ ᱱᱟᱯᱟᱭᱚᱜᱼᱟ᱾ ᱟᱪᱪᱷᱟ, ᱨᱟᱡᱮᱥ ᱠᱩᱢᱟᱨ ᱥᱚᱨᱮᱱ ᱫᱟᱫᱟ, ᱟᱹᱵᱤᱱ ᱫᱚ ᱚᱠᱟᱨᱮ ᱪᱚ ᱞᱤᱧ ᱧᱮᱞ ᱟᱠᱟᱫ ᱵᱤᱱᱟ᱾ ᱟᱞᱮ ᱚᱲᱟᱜ ᱥᱮᱫ ᱵᱤᱱ ᱦᱮᱡ ᱞᱮᱱᱟ, ᱩᱭᱦᱟᱹᱨ ᱵᱤᱱ ᱵᱷᱟᱹᱜᱤ ᱴᱷᱤᱠ, ᱟᱞᱮ ᱟᱹᱛᱩ ᱵᱤᱱ ᱦᱮᱡ ᱟᱠᱟᱱᱟ᱾ ᱛᱚ ᱢᱟᱛᱟᱞ ᱴᱩᱰᱩ ᱚᱯᱷᱤᱥᱤᱭᱟᱞ, ᱱᱤᱛᱚᱜ ᱮᱢᱯᱤ ᱠᱷᱚᱱ ᱤᱧ ᱜᱮ ᱢᱟᱛᱟᱞ ᱴᱩᱰᱩ ᱚᱯᱷᱤᱥᱤᱭᱟᱞ᱾ ᱮᱢᱯᱤ ᱢᱟ ᱢᱚᱫᱽᱫᱷᱚ ᱯᱨᱚᱫᱮᱥ᱾ ᱟᱪᱪᱷᱟ, ᱟᱪᱪᱷᱟ, ᱮᱢᱯᱤᱧ ᱵᱷᱟᱹᱵᱤᱭᱮᱫᱼᱟ ᱯᱟᱞᱮ ᱯᱨᱟᱭᱤᱢ ᱢᱤᱱᱤᱥᱴᱟᱨ, ᱚᱱᱟ ᱢᱟ ᱯᱤᱮᱢ, ᱥᱚᱨᱤ, ᱚ, ᱮᱢᱯᱤ, ᱯᱤᱮᱢ ᱨᱮᱱᱟᱜ ᱚᱯᱳᱡᱤᱴ ᱦᱩᱭᱩᱜ ᱠᱟᱱᱟ ᱮᱢᱯᱤ᱾ ᱟᱪᱪᱷᱟ, ᱟᱪᱪᱷᱟ, ᱢᱚᱫᱽᱫᱷᱚ ᱯᱨᱚᱫᱮᱥ, ᱴᱷᱤᱠ, ᱴᱷᱤᱠ, ᱴᱷᱤᱠ᱾ ᱚᱱᱛᱮ ᱠᱷᱚᱡ ᱯᱟᱞᱮ ᱦᱟᱸᱜ ᱠᱚ ᱪᱟᱹᱠᱨᱤ ᱵᱟᱹᱠᱨᱤ ᱠᱟᱜᱼᱟ, ᱪᱮᱫᱟᱜ ᱥᱮ ᱚᱱᱛᱮ ᱨᱮᱢᱟ ᱥᱟᱱᱛᱟᱲ ᱠᱚ ᱵᱟᱹᱱᱩᱜ ᱠᱚᱣᱟ᱾ ᱛᱚ ᱪᱟᱹᱠᱨᱤ ᱵᱟᱹᱠᱨᱤ ᱠᱟᱛᱮ ᱚᱱᱛᱮ ᱨᱮᱦᱚᱸ ᱟᱹᱰᱤ ᱜᱟᱱ ᱥᱟᱱᱛᱟᱲ ᱠᱚ ᱪᱟᱞᱟᱣ ᱟᱠᱟᱱᱟ᱾ ᱛᱚ ᱦᱩᱭ ᱠᱚᱜᱼᱟ ᱚᱱᱠᱟ ᱠᱚᱨᱮ ᱠᱷᱚᱡ ᱠᱚᱲᱟ ᱠᱚ ᱡᱟᱦᱩ ᱠᱚ ᱢᱮᱥᱮᱡᱮᱜᱼᱟ, ᱟᱹᱰᱤ ᱱᱟᱯᱟᱭ ᱵᱩᱡᱷᱟᱹᱜ ᱠᱟᱱᱟ ᱥᱟᱺᱜᱤᱧ ᱥᱟᱺᱜᱤᱧ ᱠᱷᱚᱡ᱾ ᱟᱨ ᱛᱟᱞᱟᱨᱮ ᱛᱟᱞᱟᱨᱤᱧ ᱞᱟᱹᱭᱮᱜᱼᱟ, ᱡᱟᱦᱟᱸᱭ ᱠᱚᱣᱟᱜ ᱡᱩᱫᱤ ᱦᱟᱸᱜ ᱵᱟᱹᱧ ᱯᱟᱲᱦᱟᱣ ᱫᱟᱲᱮᱭᱟᱜ ᱠᱟᱱᱟ, ᱟᱞᱚᱯᱮ ᱟᱹᱲᱤᱥᱚᱜ ᱛᱟᱵᱚᱱᱟ᱾ ᱢᱚᱦᱮᱥ ᱠᱩᱢᱟᱨ ᱯᱟᱨᱚᱢᱮᱱᱟ ᱥᱮ ᱚᱠᱟᱭᱮᱱᱟ? ᱢᱚᱦᱮᱥ ᱠᱩᱢᱟᱨ ᱦᱮᱢᱵᱨᱚᱢ, ᱨᱟᱭᱨᱚᱝᱯᱩᱨ ᱠᱷᱚᱡ ᱵᱟᱫᱟᱢ ᱯᱟᱦᱟᱲ᱾ ᱟᱪᱪᱷᱟ, ᱟᱹᱰᱤ ᱱᱟᱯᱟᱭ, ᱵᱟᱫᱟᱢ ᱯᱟᱦᱟᱲ ᱥᱮᱫ ᱚᱱᱛᱮ ᱨᱮᱢᱟ ᱪᱟᱞᱟᱣ ᱦᱩᱭ ᱞᱮᱱ ᱜᱮᱭᱟ᱾ ᱥᱳᱱᱟᱢᱩᱱᱤ ᱚᱯᱮᱨᱟ ᱡᱟᱦᱟᱸ ᱡᱟᱛᱨᱟ ᱚᱯᱮᱨᱟ ᱛᱟᱦᱮᱸ ᱠᱟᱱᱟ, ᱚᱱᱛᱮ ᱨᱮ ᱟᱵᱚ ᱡᱚ ᱫᱩᱞᱠᱤ ᱪᱷᱚᱠᱚ ᱥᱮᱫ ᱨᱮ ᱠᱮᱢᱯ ᱛᱟᱦᱮᱸ ᱠᱟᱱᱟ, ᱚᱱᱛᱮ ᱪᱟᱞᱟᱣ ᱦᱩᱭ ᱞᱮᱱᱟ, ᱚᱱᱟ ᱵᱟᱫᱟᱢ ᱯᱟᱦᱟᱲ ᱮᱨᱤᱭᱟ ᱫᱟᱬᱟ ᱵᱟᱲᱟ ᱦᱩᱭ ᱟᱠᱟᱱ ᱜᱮᱭᱟ᱾ ᱛᱚ ᱢᱤᱥᱴᱟᱨ ᱵᱷᱤᱢᱚ ᱢᱟᱱᱰᱤ, ᱚᱱᱛᱮ ᱫᱟᱫᱟ ᱵᱟᱭ ᱡᱟᱹᱯᱩᱫᱮᱜᱼᱟ? ᱡᱟᱹᱯᱩᱫᱮᱜᱼᱟᱭ ᱵᱤᱢᱚ ᱢᱟᱨᱰᱤ, ᱡᱟᱹᱯᱩᱫᱮᱜᱼᱟᱭ᱾ ᱛᱟᱨᱟᱥ ᱩᱯᱟᱞ ᱮᱱᱴᱟᱨᱴᱮᱱᱢᱮᱱᱴ, 100K subscribe ᱨᱮᱱᱟᱜ ᱯᱟᱨᱴᱤ ᱫᱚ ᱛᱤᱥᱚᱜ? ᱯᱟᱨᱴᱤ ᱱᱤᱛᱚᱜ ᱱᱚᱜᱼᱚᱭ ᱞᱚᱠᱰᱟᱣᱩᱱ ᱠᱷᱟᱹᱛᱤᱨ ᱯᱟᱨᱴᱤ ᱯᱟᱨᱴᱤ ᱪᱮᱫ ᱦᱚᱸ ᱵᱟᱭ ᱦᱩᱭ ᱫᱟᱲᱮᱭᱟᱜ ᱠᱟᱱᱟ, ᱚᱱᱟ ᱠᱷᱟᱹᱛᱤᱨ ᱤᱠᱟᱹᱧ ᱠᱷᱚᱡᱚᱜᱼᱟ᱾ ᱛᱚ ᱯᱟᱜᱚ ᱠᱚ ᱵᱮᱥ ᱞᱮᱜᱮ ᱟᱨ ᱵᱟᱝ ᱞᱚᱠᱰᱟᱣᱩᱱ ᱠᱚ ᱪᱟᱵᱟ ᱞᱮᱜᱮ ᱧᱮᱞ ᱦᱩᱭᱩᱜᱼᱟ᱾ ᱟᱥᱟᱢ ᱥᱮᱱ ᱠᱷᱚᱱ ᱡᱚᱦᱟᱨ ᱜᱮ ᱫᱟᱫᱟ ᱯᱚᱛᱨᱟᱥ ᱢᱩᱨᱢᱩ, ᱟᱥᱟᱢ ᱥᱮᱱ ᱠᱷᱚᱱ ᱠᱤᱱ ᱞᱟᱹᱭᱮᱜᱼᱟ, ᱟᱹᱰᱤ ᱱᱟᱯᱟᱭ᱾ ᱟᱥᱟᱢ ᱥᱮᱱ ᱠᱚᱲᱟ ᱠᱤᱱ ᱡᱚᱭᱮᱱ ᱠᱟᱜᱼᱟ, ᱯᱚᱛᱨᱟᱥ ᱢᱩᱨᱢᱩ, ᱟᱥᱟᱢ ᱥᱮᱱ ᱠᱷᱚᱱ᱾ ᱟᱥᱟᱢ ᱥᱮᱱᱟᱜ ᱦᱟᱞᱪᱟᱞ ᱠᱚ ᱞᱟᱹᱭ ᱛᱟᱵᱚᱱ ᱯᱮ᱾ ᱮᱥᱮᱞ ᱢᱟᱱᱰᱤ, ᱦᱮᱞᱳ ᱵᱨᱳ, ᱤᱧ ᱫᱚ ᱡᱚᱵᱚᱞᱯᱩᱨ ᱠᱷᱚᱱ᱾ ᱟᱪᱪᱷᱟ, ᱟᱪᱪᱷᱟ, ᱡᱚᱵᱚᱞᱯᱩᱨ ᱥᱮᱱ ᱠᱷᱚᱱ ᱠᱚ ᱠᱚᱢᱮᱱᱴ ᱮᱫ, ᱢᱟᱱᱮ ᱚᱱᱛᱮ ᱨᱮᱦᱚᱸ ᱱᱤᱦᱟᱹᱛᱤ ᱱᱩᱠᱩ ᱥᱟᱨᱵᱷᱤᱥ ᱦᱳᱞᱰᱟᱨ ᱠᱚ ᱦᱩᱭ ᱠᱚᱜᱼᱟ, ᱚᱱᱛᱮ ᱨᱮ ᱪᱟᱞᱟᱣ ᱠᱟᱛᱮᱫ ᱠᱚ ᱪᱟᱹᱠᱨᱤ ᱵᱟᱹᱠᱨᱤ ᱠᱟᱜᱼᱟ᱾ ᱟᱹᱰᱤ ᱱᱟᱯᱟᱭ ᱠᱟᱛᱷᱟ᱾ ᱟᱨ ᱵᱟᱠᱷᱟᱡ ᱠᱚ ᱠᱟᱹᱢᱤ ᱵᱟᱲᱟ ᱠᱚᱠᱚ ᱥᱮᱱ ᱵᱟᱲᱟ ᱟᱠᱟᱱᱟ᱾ ᱱᱤᱦᱟᱹᱛᱤ ᱚᱱᱛᱮ ᱠᱚᱨᱮ ᱠᱷᱚᱡ ᱵᱷᱤᱰᱤᱭᱳ ᱯᱮ ᱧᱮᱞᱮᱫᱼᱟ, ᱟᱹᱰᱤ ᱵᱮᱥ, ᱚᱱᱟᱜᱮ ᱟᱹᱰᱤ ᱨᱟᱹᱥᱠᱟᱹ ᱵᱩᱡᱷᱟᱹᱜᱼᱟ᱾ ᱚᱱᱛᱮ ᱠᱚᱲᱟ ᱠᱚ ᱥᱟᱯᱳᱨᱴ ᱟᱯᱮ ᱥᱮᱱ ᱠᱷᱚᱡ ᱦᱤᱡᱩᱜ ᱠᱟᱱᱟ, ᱟᱹᱰᱤ ᱵᱮᱥ᱾ ᱛᱚ ᱢᱩᱨᱢᱩ ᱚᱯᱷᱤᱥᱤᱭᱟᱞ, ᱚᱠᱟᱨᱮ ᱢᱮᱱᱟᱜ ᱵᱤᱱᱟ ᱫᱟᱫᱟ? ᱱᱤᱛᱚᱜ ᱫᱚ ᱦᱟᱸᱜ ᱚᱲᱟᱜ ᱨᱮᱜᱮ ᱢᱮᱱᱟᱜ ᱞᱤᱧᱟ᱾ ᱪᱷᱚᱴᱨᱟᱭ ᱦᱮᱢᱵᱨᱚᱢ, ᱵᱟᱦᱟᱫᱩᱨ ᱫᱟᱫᱟ, ᱜᱩᱰ ᱢᱚᱨᱱᱤᱝ᱾ ᱜᱩᱰ ᱢᱚᱨᱱᱤᱝ᱾ ᱟᱨ ᱥᱚᱧᱡᱚᱭ ᱢᱟᱱᱰᱤ, ᱫᱟᱫᱟ, ᱟᱹᱞᱤᱧ ᱫᱚ 5th battalion ᱵᱟᱨᱤᱯᱚᱫᱟ ᱠᱷᱚᱱ ᱞᱤᱧ ᱞᱟᱹᱭᱫᱟ᱾ ᱚᱲᱟᱜ ᱫᱚ ᱫᱮᱵᱥᱳᱲ ᱠᱷᱚᱱ᱾ ᱟᱪᱪᱷᱟ, ᱚᱲᱟᱜ ᱫᱚ ᱦᱟᱸᱜ ᱫᱮᱵᱥᱳᱲ, 5th battalion ᱵᱟᱨᱤᱯᱚᱫᱟ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱜᱚᱢᱠᱮ ᱠᱚ᱾ ᱛᱚ ᱚᱲᱟᱜ ᱫᱚ ᱦᱟᱸᱜ ᱫᱮᱵᱥᱳᱲ, ᱫᱮᱵᱥᱳᱲ ᱢᱮᱱ ᱫᱚ ᱦᱟᱸᱜ ᱟᱞᱮ ᱟᱹᱛᱩ ᱥᱩᱨ, ᱢᱮᱱ ᱫᱚ ᱟᱞᱮ ᱠᱷᱚᱱ ᱫᱚ ᱦᱟᱸᱜ ᱤᱱᱟᱹ 5 ᱠᱤᱞᱳᱢᱤᱴᱟᱨ ᱜᱟᱱ ᱦᱩᱭᱩᱜᱼᱟ᱾ ᱫᱮᱵᱥᱳᱲ ᱫᱚ ᱦᱟᱸᱜ ᱟᱞᱮ ᱥᱮᱫᱟᱜ ᱠᱟᱱᱟ ᱮᱨᱤᱭᱟ᱾ ᱱᱚᱰᱮ ᱢᱤᱫᱴᱟᱝ ᱥᱤᱵᱨᱟᱛᱨᱤ ᱨᱮ ᱟᱹᱰᱤ ᱢᱟᱨᱟᱝ ᱢᱮᱞᱟ ᱦᱩᱭᱩᱜᱼᱟ᱾ ᱛᱚ ᱱᱮᱛᱟᱨ ᱢᱟ ᱱᱚᱜᱼᱚᱭ ᱦᱟᱸᱜ ᱞᱚᱠᱰᱟᱣᱩᱱ ᱠᱷᱟᱹᱛᱤᱨ ᱵᱚᱱᱫ ᱧᱚᱜ ᱟᱠᱟᱱᱟ, ᱵᱟᱠᱷᱟᱡ ᱫᱚ ᱟᱹᱰᱤ ᱢᱟᱨᱟᱝ ᱡᱟᱛᱨᱟ ᱠᱚ ᱜᱚᱴᱟ ᱥᱟᱺᱜᱤᱧ ᱠᱷᱚᱱ ᱦᱚᱲ ᱦᱚᱸᱠᱚ ᱦᱤᱡᱩᱜ ᱛᱟᱦᱮᱸᱜᱼᱟ᱾ ᱟᱹᱰᱤ ᱟᱹᱰᱤ ᱥᱟᱨᱦᱟᱣ᱾ ᱛᱚ good morning bro from Bhubaneswar, Shikhar Chandi. ᱟᱪᱪᱷᱟ, ᱟᱪᱪᱷᱟ, ᱵᱟᱹᱵᱩ ᱵᱟᱥᱩ ᱴᱩᱰᱩ, ᱜᱩᱰ ᱢᱚᱨᱱᱤᱝ᱾ ᱵᱷᱩᱵᱽᱱᱮᱥᱚᱨ ᱥᱤᱠᱷᱚᱨ ᱪᱚᱱᱰᱤ ᱠᱷᱚᱡ᱾ ᱥᱤᱠᱷᱚᱨ ᱪᱚᱱᱰᱤ ᱫᱚ ᱚᱱᱟ ᱯᱞᱮᱥ ᱠᱟᱱᱟ ᱵᱷᱩᱵᱽᱱᱮᱥᱚᱨ ᱨᱮᱱᱟᱜ, ᱡᱟᱦᱟᱸ ᱨᱮ ᱠᱤ ᱟᱞᱮ ᱞᱮ ᱚᱞᱚᱜ ᱛᱟᱦᱮᱸᱜᱼᱟ, ᱠᱤᱥ ᱠᱚᱞᱮᱡᱽ ᱡᱟᱦᱟᱸ ᱨᱮ ᱢᱮᱱᱟᱜᱼᱟ, ᱠᱤᱴ ᱠᱚᱞᱮᱡᱽ ᱡᱟᱦᱟᱸ ᱨᱮ ᱢᱮᱱᱟᱜᱼᱟ, ᱠᱤᱴ ᱠᱚᱞᱮᱡᱽ ᱨᱮᱱᱟᱜ ᱯᱩᱨᱟᱹ ᱞᱟᱜᱟᱣ ᱠᱟᱛᱮᱫ ᱥᱤᱠᱷᱚᱨ ᱪᱚᱱᱰᱤ ᱦᱤᱞ ᱫᱚ ᱢᱮᱱᱟᱜ ᱠᱟᱜᱼᱟ, ᱵᱩᱨᱩ᱾ ᱛᱚ ᱚᱱᱟ ᱮᱨᱤᱭᱟ ᱨᱮᱜᱮ ᱦᱟᱸᱜ ᱥᱤᱠᱷᱚᱨ ᱪᱚᱱᱰᱤ ᱟᱹᱛᱩ ᱢᱮᱱᱟᱜᱼᱟ᱾ ᱛᱚ ᱚᱸᱰᱮᱱ ᱠᱤᱱ ᱦᱚᱲ ᱦᱟᱸᱜ ᱠᱤᱱ ᱠᱚᱢᱮᱱᱴ ᱠᱟᱜ ᱢᱟᱱᱮ ᱫᱚ ᱦᱟᱸᱜ ᱟᱹᱰᱤ ᱱᱟᱯᱟᱭ ᱠᱟᱛᱷᱟ᱾ ᱚᱸᱰᱮ ᱫᱚ ᱦᱟᱸᱜ ᱟᱞᱮᱭᱟᱜ ᱠᱚᱞᱮᱡᱽ ᱯᱷᱤᱞᱰ ᱠᱟᱱᱟ, ᱠᱚᱞᱮᱡᱮᱫ ᱛᱟᱦᱮᱸ ᱟᱞᱮ ᱵᱷᱩᱵᱽᱱᱮᱥᱚᱨ ᱨᱮ᱾ ᱛᱚ ᱟᱹᱰᱤ ᱵᱮᱥ ᱠᱟᱛᱷᱟ, ᱥᱤᱠᱷᱚᱨ ᱪᱚᱱᱰᱤ ᱡᱟᱭᱜᱟᱧ ᱩᱭᱦᱟᱹᱨ ᱧᱟᱢ ᱠᱮᱜᱼᱟ᱾ ᱟᱪᱪᱷᱟ, ᱚᱱᱠᱟ ᱮᱰᱨᱮᱥ ᱠᱚ ᱢᱮᱱᱥᱚᱱ ᱞᱮᱠᱷᱟᱱ ᱵᱮᱥ ᱴᱷᱤᱠᱤᱧ ᱴᱷᱤᱠᱟᱹ ᱫᱟᱲᱮᱭᱟᱜᱼᱟ᱾ ᱥᱩᱡᱩᱠᱤ ᱠᱨᱤᱭᱮᱥᱚᱱ ᱪᱮᱱᱮᱞ, ᱜᱩᱰ ᱢᱚᱨᱱᱤᱝ ᱵᱟᱦᱟᱫᱩᱨ ᱫᱟ᱾ ᱢᱮᱱ ᱞᱮᱜᱼᱟ, ᱮᱱᱴᱟᱨᱴᱮᱱᱢᱮᱱᱴ ᱵᱟᱠᱷᱨᱟ ᱜᱮ ᱟᱵᱚ ᱠᱚ ᱦᱟᱸᱜ ᱵᱚᱱ ᱡᱟᱱᱟᱢ ᱟᱠᱟᱱᱟ ᱯᱟᱞᱮ, ᱱᱚᱝᱠᱟ ᱵᱷᱟᱹᱵᱤ ᱦᱩᱭᱩᱜ ᱠᱟᱱᱟ᱾ ᱫᱟᱫᱟ, ᱟᱹᱵᱤᱱᱟᱜ ᱟᱞᱵᱚᱢ ᱟᱹᱰᱤ ᱜᱮ ᱪᱚᱨᱚᱠ ᱦᱩᱭ ᱟᱠᱟᱱᱟ᱾ ᱨᱟᱡᱮᱥ ᱥᱚᱨᱮᱱ, ᱟᱹᱰᱤ ᱟᱹᱰᱤ ᱥᱟᱨᱦᱟᱣ᱾ ᱟᱯᱮ ᱠᱚᱯᱮ ᱠᱩᱥᱤᱭᱟᱜ ᱠᱟᱱ ᱠᱷᱟᱱ ᱢᱟ ᱟᱹᱰᱤ ᱵᱮᱥ ᱠᱟᱛᱷᱟ᱾ ᱛᱚ ᱨᱟᱡᱮᱥ ᱥᱚᱨᱮᱱ ᱛᱟᱹᱠᱤᱱ ᱱᱟᱥᱮᱱᱟᱜ ᱤᱧ ᱨᱤᱠᱩᱭᱮᱥᱴ ᱠᱤᱱᱟ ᱡᱮ ᱟᱹᱵᱤᱱ ᱥᱤᱝᱜᱚᱨ, ᱟᱹᱵᱤᱱᱟᱜ ᱟᱲᱟᱝ ᱟᱹᱰᱤ ᱱᱟᱯᱟᱭ ᱵᱩᱡᱷᱟᱹᱜᱼᱟ, ᱟᱹᱵᱤᱱ ᱦᱚᱸ ᱠᱟᱹᱴᱤᱡ ᱛᱟᱞᱟᱨᱮ ᱛᱟᱞᱟᱨᱮ ᱟᱹᱵᱤᱱ ᱵᱤᱱ ᱡᱚᱵ ᱠᱟᱜᱼᱟ, ᱥᱟᱱᱟᱢ ᱠᱚᱜᱮ ᱵᱚᱱ ᱵᱟᱲᱟᱭᱟ ᱱᱟᱦᱟᱜ ᱡᱮᱭ ᱠᱟᱱᱟ ᱵᱤᱱ, ᱢᱮᱱᱠᱷᱟᱱ ᱛᱟᱞᱟᱨᱮ ᱛᱟᱞᱟᱨᱮ ᱪᱷᱩᱴᱤ ᱠᱚ ᱧᱟᱢ ᱠᱟᱛᱮ ᱡᱩᱫᱤ ᱦᱮᱡ ᱠᱟᱛᱮ ᱟᱹᱵᱤᱱ ᱥᱮᱨᱮᱧ ᱠᱚ ᱠᱟᱹᱴᱤᱡ ᱵᱤᱱ ᱟᱲᱟᱝ ᱠᱚᱵᱤᱱ ᱟᱹᱲᱛᱤ ᱦᱚᱴᱚ ᱠᱟᱜ ᱠᱷᱟᱱ ᱫᱚ ᱫᱤᱥᱚᱢ ᱦᱚᱲ ᱠᱚ ᱟᱸᱡᱚᱢ ᱠᱮᱭᱟ, ᱟᱹᱰᱤ ᱱᱟᱯᱟᱭ ᱦᱩᱭ ᱠᱚᱜᱼᱟ᱾ ᱡᱚᱦᱟᱨ ᱜᱮ ᱵᱟᱦᱟᱫᱩᱨ ᱫᱟᱫᱟ, ᱟᱹᱞᱤᱧ ᱜᱩᱡᱽᱨᱟᱴ ᱠᱷᱚᱱ᱾ ᱟᱪᱪᱷᱟ, ᱜᱩᱡᱽᱨᱟᱴ ᱠᱷᱚᱱ᱾ ᱟᱹᱰᱤ ᱱᱟᱯᱟᱭ, ᱩᱱᱠᱤᱱᱟᱜ ᱧᱩᱛᱩᱢ ᱞᱤᱧ ᱞᱟᱹᱭᱮᱜᱼᱟ ᱴᱤᱠᱟᱹᱨᱟᱢ ᱦᱟᱸᱥᱫᱟ᱾ ᱡᱚᱦᱟᱨ ᱜᱮ ᱵᱟᱦᱟᱫᱩᱨ ᱫᱟ, ᱟᱹᱞᱤᱧ ᱫᱚ ᱜᱩᱡᱽᱨᱟᱴ ᱥᱮᱱ ᱠᱷᱚᱱ ᱞᱤᱧ ᱞᱟᱹᱭᱮᱜᱼᱟ᱾ ᱜᱩᱡᱽᱨᱟᱴ ᱥᱮᱱ ᱠᱷᱚᱱ ᱯᱮ ᱞᱟᱹᱭᱮᱜᱼᱟ ᱡᱟᱦᱟᱸᱭ ᱠᱚ ᱵᱟᱦᱨᱮ ᱫᱤᱥᱚᱢ ᱠᱷᱚᱱ, ᱛᱚ ᱠᱟᱹᱴᱤᱡ ᱥᱟᱵᱫᱷᱟᱱ ᱨᱮᱯᱮ ᱛᱟᱦᱮᱱ ᱛᱟᱵᱚᱱᱟ᱾ ᱵᱟᱦᱨᱮ ᱠᱚᱨᱮ ᱟᱹᱰᱤ ᱜᱟᱱ ᱠᱚᱨᱳᱱᱟ ᱪᱟᱞᱟᱜ ᱠᱟᱱᱟ, ᱛᱚ ᱠᱚᱨᱳᱱᱟ ᱵᱮᱢᱟᱨ ᱟᱹᱰᱤ ᱜᱟᱱ ᱧᱟᱧᱟᱢ ᱠᱟᱱᱟ, ᱛᱚ ᱠᱟᱹᱴᱤᱡ ᱥᱟᱵᱫᱷᱟᱱ ᱨᱮᱯᱮ ᱛᱟᱦᱮᱱ ᱛᱟᱵᱚᱱᱟ᱾ ᱡᱮᱢᱚᱱ ᱡᱟᱦᱟᱸ ᱞᱮᱠᱟ ᱯᱮ ᱪᱟᱞᱟᱣ ᱠᱟᱱᱟ ᱚᱱᱠᱟ ᱜᱮ ᱚᱲᱟᱜ ᱛᱮ ᱨᱩᱣᱟᱹᱲ ᱦᱤᱡᱩᱜ ᱯᱮ᱾ ᱟᱭᱳ, ᱵᱟᱵᱟ, ᱵᱚᱭᱦᱟ, ᱢᱤᱥᱨᱟ ᱥᱟᱱᱟᱢ ᱠᱚ ᱟᱯᱮᱭᱟᱜ ᱛᱟᱲᱟᱢ ᱰᱟᱦᱟᱨ ᱠᱚ ᱠᱚᱭᱚᱜ ᱨᱮ ᱢᱮᱱᱟᱜ ᱠᱚᱣᱟ, ᱛᱟᱺᱜᱤ ᱛᱟᱲᱟᱜ ᱨᱮ ᱢᱮᱱᱟᱜ ᱠᱟᱜ ᱠᱚᱣᱟ᱾ ᱛᱚ ᱚᱱᱟ ᱠᱷᱟᱹᱛᱤᱨ ᱟᱯᱮ ᱡᱮᱢᱚᱱ ᱯᱮ ᱪᱟᱞᱟᱣ ᱠᱟᱱᱟ ᱵᱮᱥ ᱛᱤ ᱡᱟᱸᱜᱟ ᱠᱟᱛᱮ ᱚᱱᱠᱟ ᱜᱮ ᱨᱩᱣᱟᱹᱲ ᱛᱟᱵᱚᱱ ᱯᱮ᱾ ᱠᱟᱹᱴᱤᱡ ᱟᱞᱚᱯᱮ ᱮᱴᱠᱮᱴᱚᱬᱮᱜᱼᱟ, ᱡᱮᱢᱚᱱ ᱚᱥᱩᱵᱤᱫᱷᱟ ᱠᱷᱟᱱ ᱫᱚ ᱛᱩᱨᱟᱹᱱᱛᱚ ᱥᱳᱥᱟᱞ ᱢᱤᱰᱤᱭᱟ ᱱᱤᱛ ᱢᱟ ᱢᱮᱱᱟᱜ ᱠᱟᱜᱼᱟ, ᱥᱟᱸᱜᱮ ᱥᱟᱝ ᱵᱷᱤᱰᱤᱭᱳ ᱠᱚ ᱟᱯᱞᱳᱰ ᱯᱮ, ᱪᱮᱫ ᱚᱥᱩᱵᱤᱫᱷᱟ ᱵᱟᱝᱟ᱾ ᱢᱤᱰᱤᱭᱟ ᱠᱚᱨᱮᱱ ᱡᱚᱦᱟᱨ ᱜᱮ ᱫᱟᱫᱟ, ᱢᱩᱢᱵᱟᱭ ᱠᱷᱚᱱ᱾ ᱟᱪᱪᱷᱟ, ᱥᱚᱧᱡᱤᱛ ᱥᱚᱨᱮᱱ ᱢᱩᱢᱵᱟᱭ ᱠᱷᱚᱱ ᱠᱤᱱ ᱞᱟᱹᱭᱮᱜᱼᱟ, ᱟᱹᱰᱤ ᱱᱟᱯᱟᱭ, ᱢᱩᱢᱵᱟᱭ ᱥᱮᱫ ᱠᱷᱚᱱ᱾ ᱵᱟᱝᱞᱟᱫᱮᱥ ᱠᱷᱚᱱ ᱡᱚᱦᱟᱨ ᱜᱮ ᱫᱟᱫᱟ, ᱵᱟᱝᱞᱟᱫᱮᱥ ᱠᱷᱚᱱ ᱚᱠᱚᱭ ᱠᱚᱲᱟ ᱢᱤᱫᱴᱟᱝ, ᱚᱠᱟᱭᱮᱱ ᱛᱟᱹᱠᱤᱱᱟ? ᱟᱪᱪᱷᱟ, ᱵᱟᱝᱞᱟᱫᱮᱥ ᱠᱷᱚᱱ ᱚᱠᱚᱭ ᱵᱤᱱ ᱞᱟᱹᱭᱮᱫ ᱛᱟᱦᱮᱸᱫ? ᱵᱟᱹᱞᱤᱧ ᱯᱟᱲᱦᱟᱣ ᱛᱤᱭᱳᱜ ᱞᱮᱫ᱾ ᱟᱪᱪᱷᱟ, ᱞᱤᱧ ᱯᱟᱲᱦᱟᱣ ᱛᱤᱭᱳᱜ ᱠᱮᱜᱼᱟ᱾ ᱢᱤᱥᱴᱟᱨ ᱥᱤᱭᱚᱱ ᱵᱟᱥᱠᱮ, ᱡᱚᱦᱟᱨ ᱜᱮ ᱫᱟᱫᱟ, ᱤᱧ ᱫᱚ ᱵᱟᱝᱞᱟᱫᱮᱥ ᱠᱷᱚᱱ᱾ ᱟᱹᱰᱤ ᱱᱟᱯᱟᱭ, ᱵᱟᱝᱞᱟᱫᱮᱥ ᱫᱚ ᱦᱟᱸᱜ ᱟᱵᱚ ᱟᱣᱩᱴ ᱚᱯᱷ ᱤᱱᱰᱤᱭᱟ ᱢᱮᱱ ᱫᱚ ᱦᱟᱸᱜ ᱟᱨ ᱢᱤᱫᱴᱟᱝ ᱫᱤᱥᱚᱢ ᱠᱟᱱᱟ ᱦᱟᱸᱜ ᱵᱟᱝᱞᱟᱫᱮᱥ ᱫᱚ, ᱤᱱᱰᱤᱭᱟ ᱞᱟᱜᱟᱣ ᱠᱟᱛᱮ ᱦᱮᱱᱟᱜᱼᱟ᱾ ᱛᱚ ᱵᱟᱝᱞᱟᱫᱮᱥ ᱥᱟᱱᱛᱟᱲ ᱠᱚ ᱡᱩᱫᱤ ᱯᱮ ᱧᱮᱞᱮᱜᱼᱟ, ᱢᱤᱥᱴᱟᱨ ᱥᱤᱭᱚᱱ ᱵᱟᱥᱠᱮ, ᱟᱹᱰᱤ ᱟᱹᱰᱤ ᱨᱟᱹᱥᱠᱟᱹ ᱵᱩᱡᱷᱟᱹᱜᱼᱟ᱾ ᱵᱟᱝᱞᱟᱫᱮᱥ ᱠᱚᱨᱮᱱ ᱥᱟᱱᱛᱟᱲ ᱟᱞᱮ ᱠᱚᱣᱟᱜ ᱵᱷᱤᱰᱤᱭᱳ ᱯᱮ ᱧᱮᱞᱮᱜᱼᱟ, ᱟᱹᱰᱤ ᱟᱹᱰᱤ ᱜᱚᱨᱚᱵᱽ ᱞᱮ ᱟᱹᱭᱠᱟᱹᱣᱟ᱾ ᱛᱚ ᱱᱟᱯᱟᱭ ᱨᱮ ᱛᱟᱦᱮᱸ ᱠᱚᱜ ᱛᱟᱵᱚᱱ ᱯᱮ, ᱡᱮᱢᱚᱱ ᱩᱫᱩᱜ ᱫᱚ, ᱟᱨ ᱤᱱᱟᱹ ᱠᱷᱟᱱ ᱫᱚ ᱫᱤᱥᱚᱢ ᱨᱮᱱ ᱮᱴᱟᱜ ᱪᱷᱟᱹᱛᱤᱠ ᱦᱚᱲ ᱠᱚᱦᱚᱸ ᱠᱚ ᱴᱷᱤᱠᱟᱹ ᱫᱟᱲᱮᱭᱟᱵᱚᱱᱟ᱾ ᱢᱮᱫᱽᱱᱤᱯᱩᱨ ᱠᱷᱚᱱ SM official, ᱡᱚᱦᱟᱨ ᱜᱮ ᱫᱟᱫᱟ, ᱤᱧ ᱦᱚᱸ ᱯᱚᱪᱷᱤᱢ ᱢᱮᱫᱽᱱᱤᱯᱩᱨ᱾ ᱯᱚᱪᱷᱤᱢ ᱢᱮᱫᱽᱱᱤᱯᱩᱨ ᱢᱮᱱ ᱫᱚ ᱦᱟᱸᱜ ᱟᱞᱮ ᱦᱟᱸᱜ ᱡᱟᱦᱟᱸ ᱳᱭᱮᱥᱴ ᱵᱮᱝᱜᱚᱞ ᱵᱚᱰᱟᱨ ᱡᱟᱦᱟᱸ ᱞᱟᱜᱟᱣ ᱠᱟᱱᱟ, ᱚᱱᱟ ᱫᱚ ᱢᱟᱲᱟᱝ ᱫᱚ ᱯᱚᱪᱷᱤᱢ ᱢᱮᱫᱽᱱᱤᱯᱩᱨ ᱰᱤᱥᱴᱨᱤᱠᱴ ᱜᱮ ᱦᱟᱸᱜ ᱛᱟᱦᱮᱸ ᱠᱟᱱᱟ᱾ ᱱᱤᱛᱚᱜ ᱫᱚ ᱚᱱᱟ ᱫᱚ ᱵᱟᱨ ᱵᱷᱟᱜᱽ ᱟᱠᱟᱱᱟ᱾ ᱡᱷᱟᱲᱜᱨᱟᱢ ᱰᱤᱥᱴᱨᱤᱠᱴ ᱠᱮᱜᱼᱟ ᱠᱚ ᱟᱫᱷᱟ ᱫᱚ, ᱟᱫᱷᱟ ᱫᱚ ᱯᱚᱪᱷᱤᱢ ᱢᱮᱫᱽᱱᱤᱯᱩᱨ᱾ ᱛᱚ ᱡᱮᱦᱳᱠ ᱢᱟᱲᱟᱝ ᱫᱚ ᱞᱟᱜᱟᱣ ᱠᱟᱛᱮᱫ ᱜᱮ ᱛᱟᱦᱮᱸ ᱠᱟᱱᱟ ᱯᱚᱪᱷᱤᱢ ᱢᱮᱫᱽᱱᱤᱯᱩᱨ ᱵᱟᱞᱟ᱾ ᱵᱟᱹᱵᱩ ᱵᱟᱥᱩ ᱴᱩᱰᱩ, good morning bro, my study from KIIT College. KIIT college ᱠᱷᱚᱱ, ᱠᱤᱴ ᱵᱷᱩᱵᱽᱱᱮᱥᱚᱨ ᱨᱮ, ᱫᱟ ᱰᱤᱢᱰ ᱤᱭᱩᱱᱤᱵᱷᱟᱨᱥᱤᱴᱤ ᱠᱟᱱᱟ ᱠᱤᱴ ᱠᱚᱞᱮᱡᱽ ᱫᱚ᱾ ᱛᱚ ᱚᱱᱟ ᱠᱚᱨᱮ ᱢᱟ ᱟᱞᱮ ᱠᱚᱦᱚᱸ ᱞᱮ ᱠᱚᱞᱮᱡᱽ ᱵᱟᱲᱟ ᱠᱟᱜᱼᱟ ᱦᱟᱸᱜ, ᱠᱤᱥ ᱠᱚᱞᱮᱡᱽ ᱠᱚᱨᱮ ᱛᱟᱦᱮᱸ ᱠᱟᱱᱟᱞᱮ᱾ ᱛᱚ ᱛᱚ ᱠᱤᱴ ᱠᱚᱞᱮᱡᱽ ᱨᱮᱵᱤᱱ ᱠᱚᱞᱮᱡᱽ, ᱟᱹᱰᱤ ᱱᱟᱯᱟᱭ ᱠᱟᱛᱷᱟ᱾ ᱵᱷᱟᱹᱜᱤ ᱴᱷᱤᱠ ᱡᱩᱫᱤ ᱥᱴᱩᱰᱮᱱᱴ ᱠᱟᱱᱟ ᱯᱮ, ᱵᱷᱟᱹᱜᱤ ᱴᱷᱤᱠ ᱚᱞᱚᱜ ᱛᱟᱵᱚᱱ ᱯᱮ᱾ ᱟᱨ ᱡᱩᱫᱤ ᱦᱟᱸᱜ ᱥᱴᱩᱰᱮᱱᱴ ᱠᱷᱚᱱ ᱯᱮ ᱚᱰᱚᱠ ᱟᱠᱟᱱᱟ, ᱢᱮᱱᱫᱚ ᱚᱞ ᱯᱟᱲᱦᱟᱣ ᱯᱮ ᱪᱟᱵᱟ ᱠᱟᱜᱼᱟ, ᱛᱚᱵᱮ ᱫᱚ ᱪᱟᱹᱠᱨᱤ ᱵᱟᱹᱠᱨᱤ ᱧᱮᱞ ᱛᱟᱵᱚᱱ ᱯᱮ, ᱵᱤᱡᱽᱱᱮᱥ ᱠᱚ ᱧᱮᱞ ᱛᱟᱵᱚᱱ ᱯᱮ᱾ I am your big fan, Tamil Nadu ᱠᱷᱚᱱ ᱱᱚᱵᱤᱱ ᱢᱩᱨᱢᱩ᱾ I am your fan, ᱟᱹᱰᱤ ᱵᱮᱥ ᱠᱟᱛᱷᱟ᱾ ᱱᱚᱵᱤᱱ ᱢᱩᱨᱢᱩ ᱜᱚᱢᱠᱮ ᱛᱟᱢᱤᱞᱱᱟᱰᱩ ᱠᱷᱚᱱ, ᱟᱞᱮ ᱥᱩᱨ ᱨᱮᱦᱚᱸ ᱢᱤᱫᱴᱟᱝ ᱢᱮᱱᱟᱜᱼᱟ᱾ ᱟᱹᱰᱤ ᱡᱟᱴᱟ ᱢᱮᱱᱟᱢᱟ, ᱡᱚᱦᱟᱨ ᱜᱮ ᱜᱚᱢᱠᱮ᱾ ᱥᱟᱺᱜᱤᱧ ᱠᱷᱚᱱ ᱜᱮ ᱢᱟ, ᱦᱳᱭ ᱥᱮ, ᱵᱟᱹᱭ ᱵᱟᱹᱭ ᱱᱟᱯᱟᱭ ᱨᱮᱜᱮ ᱢᱮᱱᱟᱜ ᱵᱤᱱᱟ ᱯᱟᱞᱮ? ᱦᱳᱭ, ᱱᱟᱯᱟᱭ ᱨᱮᱜᱮ ᱢᱮᱱᱟᱜ ᱞᱤᱧ ᱧᱮᱞᱚᱜᱚᱜ ᱠᱟᱱᱟ᱾ ᱢᱚᱝᱜᱚᱞ ᱢᱟᱨᱰᱤ, ᱡᱚᱦᱟᱨ ᱜᱮ ᱫᱟᱫᱟ, ᱤᱧ ᱫᱚ ᱪᱷᱟᱛᱱᱟ ᱥᱮᱱ ᱠᱷᱚᱱ᱾ ᱟᱪᱪᱷᱟ, ᱪᱷᱟᱛᱱᱟ ᱫᱚ ᱦᱟᱸᱜ ᱟᱞᱮ ᱮᱨᱤᱭᱟ ᱠᱟᱱ ᱜᱮᱭᱟ ᱦᱟᱸᱜ, ᱪᱷᱟᱛᱱᱟ ᱥᱮᱱ ᱠᱷᱚᱱ᱾ ᱟᱹᱰᱤ ᱨᱟᱹᱥᱠᱟᱹ ᱨᱮᱱᱟᱜ ᱠᱟᱛᱷᱟ, ᱢᱚᱝᱜᱚᱞ ᱢᱟᱨᱰᱤ᱾ ᱦᱩᱭᱩᱜ ᱠᱟᱱᱟ᱾ ᱟᱪᱪᱷᱟ, ᱠᱟᱹᱴᱤᱡ ᱱᱮᱴᱣᱟᱨᱠ ᱯᱨᱚᱵᱞᱮᱢ ᱞᱮᱱᱟ, ᱨᱤᱠᱚᱱᱮᱠᱴ ᱮᱱᱟ᱾ ᱛᱚ ᱨᱤᱠᱚᱱᱮᱠᱴ ᱮᱱᱟ, ᱚᱱᱟ ᱠᱷᱟᱹᱛᱤᱨ ᱠᱟᱹᱴᱤᱡ ᱦᱟᱱᱛᱮ ᱱᱟᱛᱮ᱾ ᱟᱪᱪᱷᱟ, ᱫᱩᱥᱨᱟᱹ ᱯᱟᱲᱦᱟᱣ ᱟᱵᱚᱱ ᱠᱚᱢᱮᱱᱴ᱾ ᱟᱪᱪᱷᱟ, ᱛᱟᱦᱚᱞᱮ ᱚᱠᱚᱭ ᱴᱷᱮᱱ ᱤᱧ ᱪᱟᱞᱟᱣ ᱞᱮᱱᱟ? ᱪᱟᱸᱫᱽᱨᱟᱭ ᱚᱯᱷᱤᱥᱤᱭᱟᱞ ᱪᱟᱞᱟᱣ ᱮᱱᱟ᱾ ᱠᱨᱤᱥᱱᱟ ᱢᱩᱨᱢᱩ, ᱟᱹᱞᱤᱧ ᱫᱚ ᱡᱷᱟᱲᱜᱨᱟᱢ ᱥᱮᱱ ᱠᱷᱚᱱ ᱞᱟᱹᱭ ᱫᱟᱞᱤᱧ, ᱟᱹᱰᱤ ᱟᱹᱰᱤ ᱥᱟᱨᱦᱟᱣ, ᱟᱹᱰᱤ ᱜᱮ ᱥᱟᱨᱦᱟᱣ ᱠᱨᱤᱥᱱᱟ ᱢᱩᱨᱢᱩ ᱜᱚᱢᱠᱮ᱾ ᱨᱚᱵᱤᱱ ᱦᱟᱸᱥᱫᱟ, ᱵᱟᱦᱟᱫᱩᱨ ᱥᱟᱨ, ᱟᱹᱵᱤᱱᱟᱜ ᱵᱷᱤᱰᱤᱭᱳ ᱫᱚ ᱯᱩᱨᱟᱹ ᱢᱚᱡᱽ ᱜᱮᱭᱟ᱾ ᱯᱷᱨᱚᱢ ᱠᱚᱨᱚᱧᱡᱤᱭᱟᱹ, ᱢᱚᱭᱩᱨᱵᱷᱚᱸᱡᱽ᱾ ᱟᱪᱪᱷᱟ, ᱠᱚᱨᱚᱧᱡᱤᱭᱟᱹ ᱯᱟᱦᱴᱟ ᱠᱷᱚᱱ ᱯᱮ ᱧᱮᱞᱮᱫ ᱛᱟᱵᱚᱱᱟ, ᱟᱹᱰᱤ ᱵᱮᱥ ᱠᱟᱛᱷᱟ᱾ ᱠᱚᱨᱚᱧᱡᱤᱭᱟᱹ ᱫᱚ ᱦᱟᱸᱜ ᱟᱞᱮ ᱩᱲᱤᱥᱥᱟ ᱨᱮᱱᱟᱜ ᱵᱷᱚᱸᱡᱽ ᱫᱤᱥᱚᱢ, ᱡᱟᱦᱟᱸ ᱢᱚᱭᱩᱨᱵᱷᱚᱸᱡᱽ ᱨᱮᱱᱟᱜ ᱯᱩᱨᱟᱹ ᱢᱤᱫ ᱠᱚᱬ ᱠᱟᱱᱟ, ᱢᱮᱱᱫᱚ ᱢᱚᱭᱩᱨᱵᱷᱚᱸᱡᱽ ᱨᱮᱱᱟᱜ ᱢᱤᱫ ᱠᱚᱬ, ᱢᱩᱪᱟᱹᱫ ᱢᱩᱪᱟᱹᱫ ᱠᱚᱨᱚᱧᱡᱤᱭᱟᱹ᱾ ᱚᱱᱛᱮ ᱫᱚ ᱦᱟᱸᱜ ᱡᱚᱥᱤᱯᱩᱨ, ᱠᱚᱨᱚᱧᱡᱤᱭᱟᱹ ᱟᱨ ᱠᱮᱣᱚᱱᱡᱷᱚᱨ ᱰᱤᱥᱴᱨᱤᱠᱴ ᱞᱟᱜᱟᱣᱮᱱᱟ ᱤᱱᱟᱹ ᱯᱚᱨᱮ᱾ ᱪᱟᱸᱫᱽᱨᱟ ᱥᱚᱨᱮᱱ ᱚᱯᱷᱤᱥᱤᱭᱟᱞ, ᱤᱧ ᱫᱚ ᱵᱟᱨᱤᱯᱚᱫᱟ ᱠᱷᱚᱱ᱾ ᱟᱪᱪᱷᱟ, ᱪᱟᱸᱫᱽᱨᱟ ᱥᱚᱨᱮᱱ ᱚᱯᱷᱤᱥᱤᱭᱟᱞ, ᱱᱟᱥᱮ ᱱᱟᱥᱮᱧ ᱴᱷᱤᱠᱟᱹᱭᱮᱫ ᱵᱮᱱᱟ, ᱵᱟᱨᱤᱯᱚᱫᱟ ᱯᱟᱦᱴᱟ ᱠᱷᱚᱱ᱾ ᱚᱱᱛᱮ ᱨᱮ ᱦᱟᱸᱜ ᱵᱤᱱ ᱵᱚᱱᱚᱵᱟᱥ ᱠᱟᱜᱼᱟ ᱟᱹᱵᱤᱱ ᱫᱚ ᱦᱟᱸᱜ, ᱟᱹᱛᱩ ᱫᱚ ᱦᱟᱸᱜ ᱯᱟᱞᱮ ᱱᱚᱣᱟ ᱟᱞᱮ ᱟᱹᱛᱩ ᱥᱩᱨ ᱜᱮ ᱯᱟᱞᱮ᱾ ᱛᱚ ᱚᱱᱠᱟᱞᱤᱧ ᱵᱩᱡᱷᱟᱹᱣᱮᱫᱼᱟ᱾ ᱥᱟᱢᱩ ᱢᱩᱨᱢᱩ ᱚᱯᱷᱤᱥᱤᱭᱟᱞ, ᱜᱩᱰ ᱢᱚᱨᱱᱤᱝ᱾ ᱞᱚᱜᱟᱱ ᱢᱩᱨᱢᱩ, ᱫᱟᱫᱟ ᱪᱮᱱᱮᱞ ᱫᱚ ᱥᱤᱠᱟᱹᱨᱮᱢ, ᱪᱮᱱᱮᱞ ᱪᱮᱫᱟᱜ ᱵᱟᱢ ᱨᱤᱯᱞᱟᱭ ᱫᱟ? ᱨᱤᱯᱞᱟᱭ ᱢᱮ ᱞᱚᱜᱚᱱ, ᱞᱚᱜᱟᱱ ᱢᱩᱨᱢᱩ ᱤᱭᱩᱴᱩᱵᱽ ᱪᱮᱱᱮᱞ᱾ ᱟᱪᱪᱷᱟ, ᱞᱚᱜᱟᱱ ᱢᱩᱨᱢᱩ, ᱱᱚᱜᱼᱚᱭ ᱦᱟᱸᱜ ᱤᱧ ᱨᱤᱯᱞᱟᱭ ᱠᱮᱜᱼᱟ᱾ ᱛᱚ ᱥᱠᱨᱚᱞᱚᱜ ᱠᱟᱱᱟ, ᱯᱟᱨᱚᱢᱚᱜ ᱠᱟᱱ ᱠᱷᱟᱱ ᱦᱟᱸᱜ ᱵᱟᱹᱧ ᱧᱮᱞ ᱫᱟᱲᱮᱭᱟᱜ ᱠᱟᱱᱟ᱾ ᱛᱚ ᱦᱚᱲ ᱢᱟ ᱦᱟᱸᱜ ᱢᱤᱫ ᱦᱚᱲ ᱜᱤᱭᱟᱹᱧ, ᱟᱯᱮ ᱫᱚ ᱦᱟᱸᱜ 89 ᱦᱚᱲ ᱠᱚ ᱡᱚᱭᱮᱱ ᱠᱟᱜᱼᱟ, ᱩᱱᱟᱹᱜ ᱦᱚᱲ ᱦᱟᱸᱜ ᱠᱚ ᱢᱤᱫ ᱫᱷᱟᱣ ᱨᱮᱠᱚ ᱢᱮᱥᱮᱡᱮᱜᱼᱟ᱾ ᱛᱚ ᱯᱨᱚᱵᱞᱮᱢ ᱧᱚᱜᱚᱜ ᱜᱮᱭᱟ, 94 ᱠᱚ ᱡᱚᱭᱮᱱ ᱦᱩᱭ ᱠᱮᱜᱼᱟ᱾ ᱛᱚ ᱚᱱᱟ ᱠᱷᱟᱹᱛᱤᱨ ᱯᱟᱲᱦᱟᱣ ᱢᱩᱥᱠᱤᱞ ᱧᱚᱜᱚᱜ ᱜᱮᱭᱟ, ᱤᱠᱟᱹᱧ ᱠᱷᱚᱡᱚᱜᱼᱟ ᱚᱱᱟ ᱵᱟᱠᱷᱨᱟ᱾ ᱦᱟᱸᱥᱫᱟ ᱵᱟᱹᱵᱩ, ᱡᱚᱦᱟᱨ ᱜᱮ ᱫᱟᱫᱟ, ᱟᱹᱞᱤᱧ ᱫᱚ ᱥᱚᱸᱥᱟ ᱠᱷᱚᱱ᱾ ᱥᱚᱸᱥᱟ ᱫᱚ ᱦᱟᱸᱜ ᱟᱞᱮ ᱮᱨᱤᱭᱟ ᱠᱟᱱ ᱜᱮᱭᱟ ᱦᱟᱸᱜ, ᱩᱲᱤᱥᱥᱟ᱾ ᱛᱟᱯᱚᱨᱮ ᱢᱟᱛᱟᱞᱟ ᱟᱥᱟᱢ ᱠᱷᱚᱡ, ᱦᱟᱭ ᱵᱨᱚ, ᱦᱟᱭ᱾ ᱳᱭᱮᱥᱴ ᱵᱮᱝᱜᱚᱞ ᱠᱷᱚᱡ ᱚᱠᱚᱭ ᱢᱤᱫᱴᱟᱝ ᱠᱤᱱ, ᱟᱪᱪᱷᱟ, ᱛᱟᱨᱟᱱ ᱦᱟᱸᱥᱫᱟ, ᱫᱟᱫᱟ ᱡᱚᱦᱟᱨ ᱜᱮ, ᱤᱧ ᱫᱚ ᱯᱩᱨᱩᱞᱤᱭᱟᱹ ᱠᱷᱚᱱ, ᱯᱩᱨᱩᱞᱤᱭᱟᱹ ᱳᱭᱮᱥᱴ ᱵᱮᱝᱜᱚᱞ᱾ ᱟᱹᱰᱤ ᱟᱹᱰᱤ ᱥᱟᱨᱦᱟᱣ᱾ ᱟᱪᱪᱷᱟ, ᱟᱥᱟᱢ ᱠᱷᱚᱱ ᱦᱟᱭ ᱵᱨᱳ᱾ ᱵᱤᱠᱟᱥ ᱴᱩᱰᱩ, ᱡᱚᱦᱟᱨ ᱜᱮ ᱫᱟᱫᱟ, ᱤᱧ ᱫᱚ ᱳᱭᱮᱥᱴ ᱵᱮᱝᱜᱚᱞ ᱯᱩᱨᱩᱞᱤᱭᱟᱹ ᱠᱷᱚᱱ᱾ ᱟᱹᱰᱤ ᱟᱹᱰᱤ ᱥᱟᱨᱦᱟᱣ ᱵᱤᱠᱟᱥ ᱴᱩᱰᱩ᱾ ᱚᱢᱤᱛ ᱥᱟᱦᱟ, ᱫᱟᱫᱟ ᱭᱚᱥ ᱵᱟᱨᱮᱛᱮ ᱪᱮᱫ ᱞᱮᱠᱟ ᱵᱚᱱ ᱞᱟᱹᱭᱟ? ᱟᱹᱞᱤᱧ ᱫᱚ ᱰᱩᱢᱩᱨᱰᱤᱦᱟᱹ, ᱦᱚᱲᱤᱫᱤᱭᱟᱹ ᱰᱮᱢ᱾ ᱟᱪᱪᱷᱟ, ᱟᱪᱪᱷᱟ, ᱭᱚᱥ ᱵᱟᱨᱮᱛᱮ ᱪᱮᱫ ᱞᱤᱧ, ᱢᱟ ᱢᱤᱫᱴᱟᱝ ᱥᱟᱭᱠᱞᱳᱱ ᱠᱟᱱᱟ, ᱥᱤᱵᱷᱤᱭᱟᱨ ᱥᱟᱭᱠᱞᱳᱱ ᱠᱟᱱᱟ᱾ ᱛᱚ ᱡᱟᱦᱟᱸ ᱱᱤᱭᱩᱡᱽ ᱨᱮᱵᱚᱱ ᱧᱮᱞ ᱵᱟᱲᱟᱭᱮᱫᱼᱟ, ᱟᱴᱟᱠ ᱵᱚᱱᱟᱭ ᱦᱟᱸᱜ ᱜᱟᱯᱟ, ᱩᱲᱤᱥᱥᱟ, ᱳᱭᱮᱥᱴ ᱵᱮᱝᱜᱚᱞ ᱦᱟᱸᱜ ᱜᱟᱯᱟᱭ ᱟᱴᱟᱠᱮᱜᱼᱟᱭ, ᱢᱮᱱᱫᱚ 26, ᱡᱟᱦᱟᱸ 26 ᱛᱟᱹᱨᱤᱠᱷ ᱦᱤᱞᱳᱜ ᱮ ᱟᱴᱟᱠᱟᱭ᱾ ᱚᱱᱟ ᱦᱮᱡ ᱮᱱ ᱯᱚᱨᱮ ᱵᱟᱰᱟᱭᱟᱵᱚᱱ ᱦᱟᱸᱜ ᱛᱤᱱᱟᱹᱜ ᱥᱤᱵᱷᱤᱭᱟᱨᱚᱜ ᱠᱟᱱᱟ, ᱚᱲᱟᱜ ᱠᱚᱭ ᱨᱟᱹᱯᱩᱫᱮᱜᱼᱟᱭ ᱥᱮ ᱜᱟᱹᱰᱤ ᱢᱚᱴᱚᱨᱮ ᱚᱴᱟᱝ ᱮᱜᱼᱟᱭ ᱥᱮ ᱵᱟᱝᱟ᱾ ᱮᱱᱛᱮ ᱨᱮᱦᱚᱸ ᱠᱟᱹᱴᱤᱡ ᱥᱟᱵᱫᱷᱟᱱ ᱨᱮ ᱛᱟᱦᱮᱸ ᱫᱚᱨᱠᱟᱨᱚᱜ ᱠᱟᱱᱟ᱾ ᱡᱟᱦᱟᱸᱭᱟᱜ ᱚᱲᱟᱜ ᱠᱚ ᱡᱩᱫᱤ ᱞᱤᱪᱟᱹᱲ ᱧᱚᱜ ᱜᱮᱭᱟ, ᱠᱟᱹᱴᱤᱡ ᱯᱟᱠᱟ ᱚᱲᱟᱜ ᱠᱚᱨᱮ ᱵᱚᱱ ᱛᱟᱦᱮᱱ ᱠᱷᱟᱱ ᱫᱚ ᱱᱟᱯᱟᱭᱚᱜᱼᱟ, ᱵᱩᱥᱩᱵ ᱚᱲᱟᱜ ᱠᱚ ᱦᱚᱭ ᱚᱴᱟᱝ ᱨᱮᱱᱟᱜ ᱥᱚᱢᱵᱷᱟᱵᱚᱱᱟ ᱟᱹᱰᱤ ᱜᱟᱱ ᱢᱮᱱᱟᱜ ᱠᱟᱜᱼᱟ᱾ ᱚᱢᱤᱛ ᱥᱟᱦ, ᱫᱟᱫᱟ ᱭᱚᱥ ᱵᱟᱨᱮᱛᱮ ᱚᱱᱟ ᱪᱟᱞᱟᱣᱮᱱᱟ᱾ ᱥᱟᱢᱩ ᱯᱩᱨᱛᱤ, ᱦᱟᱭ ᱥᱚᱨᱮᱱ ᱵᱟᱹᱵᱩ, ᱡᱚᱦᱟᱨ ᱜᱮ, ᱟᱹᱞᱤᱧ ᱫᱚ ᱰᱷᱮᱝᱠᱟᱱᱟᱞ ᱠᱷᱚᱱ, ᱰᱷᱮᱝᱠᱟᱱᱟᱞ ᱠᱷᱚᱱ ᱯᱟᱦᱴᱟ ᱠᱷᱚᱱ ᱥᱟᱢᱩ ᱯᱩᱨᱛᱤ, ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ᱾ ᱛᱚ ᱥᱟᱢᱩ ᱢᱩᱨᱢᱩ ᱚᱯᱷᱤᱥᱤᱭᱟᱞ, ᱦᱟᱭ ᱵᱨᱳ᱾ ᱦᱟᱭ ᱨᱚᱵᱤᱱᱫᱨᱚ ᱢᱟᱨᱰᱤ, ᱨᱚᱵᱤᱱᱫᱨᱚ ᱢᱟᱨᱰᱤ ᱵᱟᱞᱮᱥᱚᱨ ᱠᱷᱚᱱ, ᱵᱟᱞᱮᱥᱚᱨ ᱠᱷᱚᱱ ᱨᱚᱵᱤᱱᱫᱨᱚ ᱢᱟᱨᱰᱤ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱠᱨᱤᱥᱱᱟ ᱫᱮᱣ ᱦᱮᱢᱵᱨᱚᱢ, ᱡᱚᱦᱟᱨ ᱜᱮ ᱫᱟᱫᱟ, ᱡᱚᱦᱟᱨ ᱜᱮ᱾ SM official, ᱡᱚᱦᱟᱨ ᱜᱮ ᱵᱟᱦᱟᱫᱩᱨ ᱫᱟ, ᱟᱹᱰᱤ ᱱᱟᱯᱟᱭ ᱵᱷᱤᱰᱤᱭᱳ ᱛᱟᱢ, ᱟᱹᱰᱤ ᱟᱹᱰᱤ ᱥᱟᱨᱦᱟᱣ, ᱠᱩᱥᱤᱭᱟᱜ ᱠᱟᱱᱟ ᱯᱮ ᱚᱱᱟᱜᱮ᱾ ᱪᱟᱸᱫᱽᱨᱟᱭ ᱥᱚᱨᱮᱱ ᱚᱯᱷᱤᱥᱤᱭᱟᱞ, ᱦᱟᱭ, ᱦᱟᱭ᱾ ᱪᱟᱸᱫᱽᱨᱟᱭ ᱥᱚᱨᱮᱱ ᱚᱯᱷᱤᱥᱤᱭᱟᱞ, ᱦᱟᱭ, ᱦᱮᱞᱳ, ᱡᱚᱦᱟᱨ, ᱤᱱᱟᱹ ᱠᱚᱜᱮᱢ ᱞᱟᱹᱭ ᱫᱚ, ᱪᱮᱫ ᱠᱚ ᱞᱟᱹᱭ ᱠᱷᱟᱱ ᱫᱚ ᱜᱚᱢᱠᱮ ᱞᱟᱹᱭ ᱧᱚᱜ ᱵᱤᱱ ᱵᱷᱟᱹᱜᱤ ᱧᱚᱜ᱾ ᱟᱹᱵᱤᱱ ᱪᱟᱸᱫᱽᱨᱟᱭ ᱥᱚᱨᱮᱱ ᱚᱯᱷᱤᱥᱤᱭᱟᱞ ᱤᱧ ᱴᱷᱤᱠᱟᱹ ᱧᱚᱜᱮᱫ ᱵᱤᱱ ᱜᱮᱭᱟ, ᱠᱟᱹᱴᱤᱡ ᱡᱟᱦᱟᱱᱟᱜ ᱠᱚᱜᱮ ᱠᱚᱢᱮᱱᱴ ᱧᱚᱜ ᱵᱤᱱ, ᱪᱮᱫ ᱠᱚ ᱵᱟᱲᱟᱭ ᱥᱟᱱᱟᱭᱮᱫ ᱵᱤᱱᱟ᱾ ᱦᱟᱭ ᱦᱮᱞᱳ ᱛᱮᱜᱮ ᱫᱤᱱ ᱢᱟ ᱯᱟᱨᱚᱢᱚᱜ ᱠᱟᱱ ᱫᱚ, ᱤᱱᱠᱟᱹ ᱛᱮᱜᱮ ᱵᱤᱱ ᱦᱟᱲᱟᱢᱚᱜᱼᱟ ᱟᱹᱵᱤᱱ ᱫᱚ᱾ ᱠᱟᱹᱴᱤᱡ ᱵᱤᱱ ᱡᱟᱦᱟᱱᱟᱜ ᱠᱚᱜᱮ ᱠᱚᱢᱮᱱᱴ ᱞᱮᱠᱷᱟᱱ ᱵᱤᱱ ᱠᱟᱹᱴᱤᱡ ᱞᱤᱧ ᱯᱟᱲᱦᱟᱣ ᱧᱚᱜᱟ᱾ ᱥᱩᱨᱚᱡᱽ ᱴᱩᱰᱩ ᱚᱯᱷᱤᱥᱤᱭᱟᱞ, ᱫᱟᱫᱟ ᱡᱚᱦᱟᱨ ᱜᱮ, ᱡᱚᱦᱟᱨ ᱜᱮ᱾ ᱨᱟᱡᱮᱥ ᱠᱩᱢᱟᱨ ᱥᱚᱨᱮᱱ, ᱫᱟᱫᱟ ᱟᱹᱞᱤᱧ ᱫᱚ ᱥᱴᱩᱰᱤᱭᱳ ᱨᱮ ᱪᱟᱱᱥ ᱮᱢᱟᱞᱤᱧ ᱢᱮ᱾ ᱨᱟᱡᱮᱥ ᱠᱩᱢᱟᱨ ᱥᱚᱨᱮᱱ ᱜᱚᱢᱠᱮ, ᱟᱹᱵᱤᱱ ᱫᱚ ᱥᱴᱩᱰᱤᱭᱳ ᱨᱮ ᱪᱟᱱᱥ ᱮᱢ, ᱟᱹᱵᱤᱱ ᱞᱤᱧ ᱦᱚᱦᱚᱣᱟᱵᱤᱱᱟ, ᱢᱟᱱᱮ ᱟᱹᱞᱤᱧ ᱞᱟᱡᱟᱣ ᱞᱤᱧ ᱵᱩᱡᱷᱟᱹᱣᱮᱫᱼᱟ᱾ ᱢᱮᱱᱫᱚ ᱟᱹᱵᱤᱱ ᱞᱮᱠᱟᱱ ᱴᱮᱞᱮᱱᱴᱮᱰ ᱦᱚᱲ ᱟᱹᱵᱤᱱ ᱵᱤᱱ ᱠᱷᱚᱡᱚᱜᱼᱟ ᱪᱟᱱᱥ ᱮᱢᱚᱜᱼᱟ ᱥᱮ ᱵᱟᱝ? ᱟᱯᱮ ᱠᱚ ᱡᱟᱦᱟᱸᱭ ᱠᱚ ᱴᱮᱞᱮᱱᱴᱮᱰ ᱦᱚᱲ ᱵᱟᱠᱷᱨᱟ ᱫᱚ ᱪᱟᱱᱥ ᱫᱚ ᱥᱟᱨᱟ ᱜᱷᱟᱹᱲᱤ ᱜᱮ ᱳᱯᱮᱱᱤᱝ ᱨᱮ ᱢᱮᱱᱟᱜ ᱠᱟᱜᱼᱟ᱾ ᱢᱮᱱᱫᱚ ᱟᱯᱮ ᱵᱟᱠᱷᱨᱟ ᱥᱴᱩᱰᱤᱭᱳ ᱠᱚᱫᱚ, ᱥᱴᱩᱰᱤᱭᱳ ᱫᱩᱣᱟᱹᱨ ᱠᱚᱫᱚ ᱠᱷᱩᱞᱟᱹᱣ ᱨᱮᱜᱮ ᱦᱮᱱᱟᱜᱼᱟ, ᱡᱟᱦᱟᱸ ᱨᱮᱜᱮ ᱯᱮ ᱪᱟᱞᱟᱜᱼᱟ ᱵᱟᱠᱚ ᱢᱟᱱᱟ ᱯᱮᱭᱟ, ᱵᱩᱡᱽ ᱥᱮ? ᱚᱱᱟ ᱠᱷᱟᱹᱛᱤᱨ ᱟᱯᱮ ᱵᱟᱠᱷᱨᱟ ᱫᱚ welcome always. ᱛᱚ ᱥᱤᱠᱱᱤᱡ ᱛᱟᱞᱟ ᱯᱨᱚᱰᱟᱠᱥᱚᱱ, ᱥᱤᱠᱱᱤᱡ ᱛᱟᱞᱟ ᱯᱨᱚᱰᱟᱠᱥᱚᱱ, ᱫᱟᱫᱟ ᱚᱲᱟᱜ ᱫᱚ ᱚᱠᱟᱨᱮ? ᱚᱱᱟ ᱠᱟᱛᱷᱟ ᱜᱮᱯᱮ ᱠᱩᱞᱤ ᱠᱤᱫᱤᱧᱟ, ᱫᱟᱫᱟ ᱚᱲᱟᱜ ᱫᱚ ᱚᱠᱟᱨᱮ? ᱢᱮᱱᱠᱷᱟᱱ ᱟᱹᱵᱤᱱᱟᱜ ᱮᱰᱨᱮᱥ ᱫᱚ ᱦᱟᱸᱜ ᱵᱟᱹᱞᱤᱧ ᱵᱟᱲᱟᱭᱟ, ᱚᱠᱟ ᱠᱷᱚᱱ ᱵᱤᱱ ᱞᱟᱹᱭᱮᱜᱼᱟ᱾ ᱛᱚ ᱚᱡᱚᱛᱷᱟ ᱠᱷᱩᱵ ᱡᱷᱟᱹᱞ ᱞᱤᱧ ᱞᱟᱹᱭᱟ ᱥᱮ ᱦᱩᱰᱤᱧ ᱦᱩᱰᱤᱧ ᱞᱤᱧ ᱞᱟᱹᱭᱟ, ᱵᱟᱹᱵᱤᱱ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱠᱟᱹᱴᱤᱡ ᱮᱰᱨᱮᱥ ᱵᱤᱱ ᱢᱮᱱᱥᱚᱱ ᱠᱷᱟᱱ ᱫᱚ ᱱᱟᱯᱟᱭ ᱧᱚᱜᱚᱜᱼᱟ ᱟᱹᱵᱤᱱᱟᱜ᱾ ᱠᱚᱢ ᱥᱮ ᱠᱚᱢ ᱥᱴᱮᱴ ᱵᱟᱠᱷᱟᱡ ᱰᱤᱥᱴ ᱨᱮᱦᱚᱸ ᱯᱟᱞᱮ ᱞᱤᱧ ᱴᱷᱤᱠᱟᱹ ᱫᱟᱲᱮᱭᱟᱜ ᱜᱮᱭᱟ᱾ ᱥᱟᱱᱛᱟᱲᱤ ᱮᱱᱴᱟᱨᱴᱮᱱᱢᱮᱱᱴ ᱦᱟᱣᱩᱥ, ᱡᱚᱦᱟᱨ ᱜᱮ ᱜᱚᱢᱠᱮ, ᱤᱧ ᱫᱚ ᱦᱟᱭᱫᱨᱟᱵᱟᱫᱽ ᱠᱷᱚᱱ᱾ ᱵᱟᱥ, ᱟᱹᱰᱤ ᱥᱟᱨᱦᱟᱣ, ᱦᱟᱭᱫᱨᱟᱵᱟᱫᱽ ᱠᱷᱚᱱ ᱠᱤᱱ ᱞᱟᱹᱭᱮᱜᱼᱟ᱾ ᱪᱟᱹᱠᱨᱤ ᱫᱤᱥᱚᱢ ᱟᱨ ᱵᱟᱝ ᱠᱟᱹᱢᱤ ᱫᱤᱥᱚᱢ ᱠᱤᱱ ᱪᱟᱞᱟᱣ ᱟᱠᱟᱱᱟ, ᱴᱟᱠᱟ ᱯᱩᱭᱥᱟᱹ ᱤᱱᱠᱟᱢ ᱟᱹᱰᱤ ᱵᱮᱥ, ᱵᱮᱥ ᱨᱮ ᱛᱟᱦᱮᱱ ᱛᱟᱵᱚᱱ ᱯᱮ ᱵᱟᱦᱨᱮ ᱨᱮ, ᱵᱮᱥ ᱛᱮᱜᱮ ᱨᱩᱣᱟᱹᱲ ᱦᱤᱡᱩᱜ ᱛᱟᱵᱚᱱ ᱯᱮ ᱟᱹᱛᱩ ᱫᱤᱥᱚᱢ ᱠᱚ᱾ ᱟᱪᱪᱷᱟ, ᱱᱩᱱᱟᱛ ᱢᱟᱨᱰᱤ, ᱵᱟᱦᱟᱫᱩᱨ sir, you and your team are very good actor from Damanjodi, ᱠᱚᱨᱟᱨᱯᱩᱨ, ᱠᱚᱨᱟᱯᱩᱨ᱾ ᱟᱪᱪᱷᱟ, ᱫᱟᱢᱚᱱᱡᱩᱲᱤ ᱠᱷᱚᱡ᱾ ᱟᱪᱪᱷᱟ, ᱠᱚᱨᱟᱨᱯᱩᱨ ᱫᱚ ᱵᱟᱹᱞᱤᱧ ᱴᱷᱤᱠᱟᱹᱭᱟ, ᱫᱟᱢᱚᱱᱡᱩᱲᱤ ᱫᱚ ᱦᱟᱸᱜ ᱞᱤᱧ ᱴᱷᱤᱠᱟᱹᱭᱮᱫᱼᱟ᱾ ᱟᱪᱪᱷᱟ, ᱟᱹᱰᱤ ᱟᱹᱰᱤ ᱥᱟᱨᱦᱟᱣ ᱱᱩᱱᱟᱱ ᱢᱟᱨᱰᱤ, ᱟᱞᱮᱨᱮᱱ ᱴᱤᱢ ᱥᱟᱞᱟᱜ ᱛᱮ ᱟᱹᱞᱤᱧ ᱥᱟᱨᱦᱟᱣ ᱵᱤᱱ ᱮᱢᱟᱞᱤᱧ ᱠᱟᱱᱟ, ᱟᱹᱰᱤ ᱟᱹᱰᱤ ᱵᱮᱥ ᱱᱩᱱᱟᱛ ᱢᱟᱨᱰᱤ᱾ ᱟᱪᱪᱷᱟ, ᱯᱤᱨᱩ ᱦᱟᱸᱥᱫᱟ, ᱡᱚᱦᱟᱨ ᱜᱮ᱾ ᱨᱟᱢᱪᱚᱸᱫᱽᱨᱚ ᱦᱟᱸᱥᱫᱟ, ᱫᱟᱫᱟ ᱥᱟᱹᱜᱩᱱ ᱥᱮᱛᱟᱜ, ᱠᱚᱝᱜᱨᱟᱪᱩᱞᱮᱥᱚᱱ᱾ ᱡᱤᱛ ᱵᱚᱞᱮ ᱵᱟᱨᱤᱯᱟᱫᱟ, ᱡᱤᱛ ᱵᱚᱦᱚᱲᱮ ᱵᱟᱨᱤᱯᱟᱫᱟ, ᱟᱹᱰᱤ ᱟᱹᱰᱤ ᱥᱟᱨᱦᱟᱣ᱾ ᱦᱮᱢᱵᱨᱚᱢ ᱠᱚᱲᱟ, ᱡᱚᱦᱟᱨ ᱜᱮ ᱫᱟᱫᱟ᱾ ᱟᱪᱪᱷᱟ, ᱥᱤᱠᱲᱤ ᱛᱟᱞᱟ ᱯᱨᱚᱰᱟᱠᱥᱚᱱ, ᱟᱪᱪᱷᱟ, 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 ᱟᱪᱪᱷᱟ᱾ ᱤᱭᱟᱹ ᱥᱮᱱ ᱠᱷᱚᱱ, ᱠᱮᱣᱡᱷᱚᱨ ᱠᱷᱚᱱ ᱠᱤᱱ ᱞᱟᱹᱭᱮᱫᱼᱟ, ᱩᱲᱤᱥᱥᱟ ᱠᱮᱣᱡᱷᱚᱨ᱾ ᱛᱚ ᱟᱞᱮ ᱫᱚ ᱦᱟᱸᱜ ᱚᱲᱟᱜ ᱫᱚ ᱦᱟᱸᱜ ᱦᱩᱭᱩᱜ ᱠᱟᱱ ᱛᱟᱞᱮᱭᱟ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱟᱨᱤᱯᱟᱫᱟ ᱥᱚᱵ ᱰᱤᱵᱷᱤᱡᱚᱱ ᱡᱟᱦᱟᱸ ᱦᱮᱱᱟᱜᱼᱟ, ᱵᱟᱨᱤᱯᱟᱫᱟ ᱠᱷᱚᱱ 30-40 ᱠᱤᱞᱳᱢᱤᱴᱟᱨ ᱦᱩᱭᱩᱜᱼᱟ᱾ ᱵᱞᱚᱠ ᱛᱟᱞᱮ ᱫᱚ ᱦᱟᱸᱜ ᱨᱟᱥᱜᱳᱵᱤᱱᱫᱯᱩᱨ, ᱯᱚᱧᱪᱟᱭᱮᱛ ᱛᱟᱞᱮ ᱫᱚ ᱱᱚᱲᱜᱚᱡᱟ, ᱟᱹᱛᱩ ᱛᱟᱞᱮ ᱫᱚ ᱠᱚᱰᱟᱯᱟᱲᱟ᱾ ᱴᱷᱤᱠ ᱜᱮᱭᱟ? ᱟᱪᱪᱷᱟ, ᱦᱮᱢᱵᱨᱚᱢ ᱠᱚᱲᱟ, ᱡᱚᱦᱟᱨ ᱜᱮ ᱫᱟᱫᱟ᱾ ᱨᱟᱢᱪᱚᱸᱫᱽᱨᱚ ᱦᱟᱸᱥᱫᱟ, ᱫᱟᱫᱟ ᱥᱟᱹᱜᱩᱱ ᱥᱮᱛᱟᱜ, ᱠᱚᱝᱜᱨᱟᱪᱩᱞᱮᱥᱚᱱ, ᱟᱹᱰᱤ ᱟᱹᱰᱤ ᱥᱟᱨᱦᱟᱣ᱾ ᱯᱤᱨᱩ ᱦᱟᱸᱥᱫᱟᱧ ᱯᱟᱲᱦᱟᱣ ᱠᱮᱫ ᱛᱟᱹᱠᱤᱱᱟ᱾ ᱩᱫᱚᱭ ᱢᱩᱨᱢᱩ, ᱫᱟᱫᱟ ᱥᱳᱱᱟᱢᱩᱱᱤ ᱚᱯᱮᱨᱟ ᱠᱮᱢᱯ ᱠᱷᱚᱱ ᱟᱞᱮ ᱟᱹᱛᱩ ᱫᱚ ᱥᱩᱨ ᱜᱮᱭᱟ᱾ ᱟᱪᱪᱷᱟ, ᱟᱪᱪᱷᱟ, ᱛᱚᱵᱮ ᱫᱚ ᱦᱟᱸᱜ ᱟᱯᱮ ᱫᱚ ᱦᱟᱸᱜ ᱫᱩᱞᱠᱤ ᱥᱮᱱ ᱨᱮᱱ, ᱵᱟᱫᱟᱢ ᱯᱟᱦᱟᱲ ᱮᱨᱤᱭᱟ ᱨᱮᱱ ᱠᱚᱲᱟ ᱠᱟᱱᱟ ᱯᱮ᱾ ᱟᱪᱪᱷᱟ, ᱩᱫᱚᱭ ᱢᱩᱨᱢᱩ, ᱟᱹᱰᱤ ᱥᱟᱨᱦᱟᱣ᱾ SM official, ᱡᱚᱦᱟᱨ ᱜᱮ ᱫᱟᱫᱟ, ᱡᱚᱦᱟᱨ ᱜᱮ᱾ ᱢᱟᱛᱞᱟ ᱟᱥᱟᱢ, ᱡᱚᱦᱟᱨ ᱜᱮ ᱫᱟᱫᱟ, ᱠᱮᱨᱚᱞ ᱠᱷᱚᱱ᱾ ᱢᱟᱛᱞᱟ ᱟᱥᱟᱢ, ᱡᱚᱦᱟᱨ ᱜᱮ ᱫᱟᱫᱟ, ᱠᱮᱨᱚᱞ ᱠᱷᱚᱱ᱾ ᱟᱪᱪᱷᱟ, ᱠᱮᱨᱚᱞ ᱫᱚ ᱦᱟᱸᱜ ᱪᱟᱞᱟᱣ ᱦᱩᱭ ᱟᱠᱟᱱ ᱜᱮᱭᱟ᱾ ᱛᱚ ᱚᱠᱛᱚ ᱛᱟᱦᱮᱸ ᱠᱟᱱᱟ ᱠᱮᱨᱚᱞ ᱥᱮᱫ ᱨᱮᱦᱚᱸ ᱚᱱᱠᱟ ᱡᱚᱵ ᱵᱟᱲᱟ ᱦᱩᱭᱩᱜ ᱠᱟᱱ ᱛᱟᱦᱮᱸᱜᱼᱟ, ᱠᱟᱹᱢᱤ ᱠᱚᱦᱚᱸ ᱪᱟᱞᱟᱣ ᱵᱟᱲᱟ ᱦᱩᱭ ᱟᱠᱟᱱᱟ᱾ ᱛᱚ ᱠᱮᱨᱚᱞ, ᱠᱟᱞᱤᱠᱳᱴ ᱨᱮ ᱛᱟᱦᱮᱸ ᱦᱩᱭ ᱞᱮᱱᱟ ᱢᱤᱫ ᱥᱮᱨᱢᱟ᱾ ᱠᱟᱞᱤᱠᱳᱴ ᱯᱮ ᱟᱸᱡᱚᱢ ᱠᱟᱜ ᱜᱮᱭᱟ᱾ ᱯᱟᱞᱟᱜᱷᱟᱴ ᱨᱮ ᱛᱟᱦᱮᱸ ᱦᱩᱭ ᱞᱮᱱᱟ, ᱠᱟᱞᱤᱠᱳᱴ ᱨᱮ ᱛᱟᱦᱮᱸ ᱦᱩᱭ ᱞᱮᱱᱟ᱾ ᱛᱚ ᱚᱱᱟ ᱠᱚᱨᱮ ᱛᱟᱦᱮᱸ ᱦᱩᱭ ᱟᱠᱟᱱᱟ, ᱢᱟᱞᱟᱯᱩᱨᱚᱢ ᱥᱮᱫ ᱨᱮᱦᱚᱸ ᱛᱟᱦᱮᱸ ᱦᱩᱭ ᱟᱠᱟᱱᱟ, ᱦᱟᱱᱛᱮ ᱟᱨᱦᱚᱸ ᱪᱮᱫ ᱠᱚ ᱡᱟᱭᱜᱟ ᱠᱚᱧ ᱦᱤᱲᱤᱧ ᱪᱟᱵᱟ ᱠᱮᱜᱼᱟ᱾ ᱛᱚ ᱠᱟᱞᱤᱠᱳᱴ ᱡᱚ ᱥᱤ ᱵᱤᱪ ᱦᱮᱱᱟᱜᱼᱟ, ᱚᱸᱰᱮ ᱦᱚᱸ ᱯᱷᱟᱥᱴ ᱥᱴᱟᱨᱴᱤᱝ ᱨᱮ ᱵᱷᱤᱰᱤᱭᱳ ᱚᱱᱟ ᱠᱚᱨᱮ ᱥᱩᱴᱤᱝ ᱵᱟᱲᱟ ᱦᱩᱭᱩᱜ ᱠᱟᱱ ᱛᱟᱦᱮᱸᱜᱼᱟ᱾ ᱠᱮᱨᱚᱞ ᱪᱟᱞᱟᱣ ᱦᱩᱭ ᱟᱠᱟᱱᱟ, ᱠᱮᱨᱚᱞ ᱫᱚ ᱵᱮᱥ ᱴᱷᱤᱠᱤᱧ ᱴᱷᱤᱠᱟᱹᱭᱟ᱾ ᱟᱪᱪᱷᱟ, ᱠᱮᱨᱚᱞ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱹᱠᱤᱞ ᱜᱩᱨᱩ ᱫᱟᱫᱟ, ᱟᱹᱞᱤᱧ ᱫᱚ ᱱᱚᱞᱮᱡᱮᱵᱚᱞ ᱵᱷᱤᱰᱤᱭᱳ ᱮᱭᱟᱛᱮ ᱮᱭᱟᱛᱮ ᱮ ᱵᱟᱹᱦᱩ ᱦᱚᱸ ᱟᱢᱨᱮᱱ ᱯᱷᱮᱱ ᱠᱟᱱᱟᱭ᱾ ᱟᱪᱪᱷᱟ, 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 ᱟᱹᱠᱤᱞ ᱜᱩᱨᱩ᱾ ᱟᱹᱰᱤ ᱟᱹᱰᱤ ᱥᱟᱨᱦᱟᱣ ᱟᱹᱠᱤᱞ ᱜᱩᱨᱩ ᱜᱚᱢᱠᱮ, ᱟᱹᱰᱤ ᱯᱮ ᱠᱩᱥᱤᱭᱟᱜ ᱠᱟᱱ ᱠᱷᱟᱹᱛᱤᱨ᱾ ᱞᱚᱠᱷᱢᱤᱠᱟᱱᱛ ᱦᱮᱢᱵᱨᱚᱢ, ᱫᱟᱫᱟ ᱵᱟᱹᱦᱩ ᱠᱚᱱᱤᱡ ᱟᱢ ᱥᱮ ᱵᱟᱝ? ᱵᱟᱝ ᱞᱚᱠᱷᱢᱤᱠᱟᱱᱛ ᱦᱮᱢᱵᱨᱚᱢ, ᱵᱟᱝ, ᱵᱟᱝ, ᱵᱟᱹᱦᱩ ᱠᱚᱫᱚ ᱦᱟᱸᱜ ᱵᱟᱹᱱᱩᱜ ᱠᱟᱜ ᱠᱚᱣᱟ, ᱟᱹᱣᱨᱤ ᱧᱟᱢ ᱦᱩᱭᱩᱜᱼᱟ᱾ ᱛᱚ ᱵᱟᱯᱞᱟ ᱵᱟᱲᱟ ᱟᱹᱣᱨᱤ ᱦᱩᱭᱩᱜᱼᱟ ᱦᱟᱸᱜ, ᱵᱟᱯᱞᱟ ᱞᱮᱠᱷᱟᱱ ᱯᱮ ᱵᱟᱰᱟᱭ ᱫᱟᱲᱮᱭᱟᱜ ᱜᱮᱭᱟ ᱦᱟᱸᱜ᱾ ᱟᱪᱪᱷᱟ, ᱛᱟᱨᱯᱚᱨᱮ ᱚᱠᱟ ᱱᱚᱣᱟ ᱨᱮᱢᱟ ᱵᱟᱝ ᱧᱮᱞ ᱴᱷᱤᱠ ᱠᱟᱱᱟ, ᱡᱚᱛᱚ ᱯᱟᱨᱚᱢ ᱪᱟᱞᱟᱜ ᱠᱟᱱᱟ᱾ ᱵᱟᱦᱟᱫᱩᱨ ᱫᱟᱫᱟ, ᱮᱵᱟᱣᱩᱴ ᱥᱮᱠᱥᱚᱱ ᱨᱮ ᱟᱢᱟᱜ ᱯᱷᱳᱱ ᱱᱚᱢᱵᱚᱨ ᱪᱮᱫᱟᱜ ᱵᱟᱢ ᱫᱚᱦᱚᱭᱮᱫᱟ? ᱟᱪᱪᱷᱟ, ᱮᱵᱟᱣᱩᱴ ᱥᱮᱠᱥᱚᱱ ᱨᱮ ᱟᱢᱟᱜ ᱯᱷᱳᱱ ᱱᱚᱢᱵᱚᱨ ᱪᱮᱫᱟᱜ ᱵᱟᱢ ᱫᱚᱦᱚᱭᱮᱫᱼᱟ? ᱱᱩᱠᱤᱱ ᱠᱤᱱ ᱚᱞ ᱠᱟᱜᱼᱟ ᱡᱟᱭᱡᱩᱜᱽ ᱡᱤᱭᱚᱱ ᱡᱤᱥᱩ ᱨᱮ, ᱡᱟᱭᱡᱩᱜᱽ ᱡᱤᱭᱚᱱ ᱡᱤᱥᱩ ᱨᱮ᱾ ᱮᱵᱟᱣᱩᱴ ᱥᱮᱠᱥᱚᱱ ᱨᱮ ᱱᱚᱣᱟ ᱠᱷᱟᱹᱛᱤᱨ ᱵᱟᱝ ᱫᱚᱦᱚ ᱦᱩᱭᱩᱜ ᱠᱟᱱᱟ ᱡᱮ ᱟᱹᱰᱤᱜᱟᱱ ᱦᱚᱲ ᱮᱵᱟᱣᱩᱴ ᱥᱮᱠᱥᱚᱱ ᱠᱚ ᱪᱮᱠᱟ, ᱡᱚᱛᱚ ᱦᱚᱲ ᱜᱮ ᱱᱚᱢᱵᱚᱨ ᱡᱩᱫᱤ ᱠᱚ ᱧᱟᱢᱟ, ᱡᱚᱛᱚ ᱦᱚᱲ ᱠᱚ ᱠᱚᱞ ᱟᱹᱧᱟ᱾ ᱢᱳᱵᱟᱭᱤᱞ ᱠᱚᱛᱮ ᱜᱮ ᱢᱤᱢᱤᱫ ᱫᱷᱟᱣ ᱵᱷᱚᱭᱮᱥ ᱠᱚ ᱨᱮᱠᱚᱨᱰᱤᱝ ᱦᱩᱭᱩᱜ ᱠᱟᱱᱟ, ᱢᱳᱵᱟᱭᱤᱞ ᱛᱮ ᱟᱹᱰᱤᱜᱟᱱ ᱠᱟᱹᱢᱤ ᱦᱩᱭᱩᱜ ᱠᱟᱱᱟ᱾ ᱛᱚ ᱥᱟᱨᱟ ᱜᱷᱟᱹᱲᱤ ᱯᱷᱳᱱ ᱦᱤᱡᱩᱜ ᱠᱷᱟᱱ ᱟᱹᱰᱤᱜᱟᱱᱤᱧ ᱰᱤᱥᱴᱟᱵᱚᱜᱼᱟ, ᱵᱷᱤᱰᱤᱭᱳ ᱦᱚᱸ ᱵᱟᱹᱧ ᱟᱲᱟᱜ ᱫᱟᱲᱮᱭᱟᱜᱼᱟ᱾ ᱢᱮᱱᱫᱚ ᱟᱹᱰᱤᱜᱟᱱ, ᱟᱹᱰᱤᱜᱟᱱ ᱢᱟᱱᱮ ᱠᱚᱢᱯᱤᱭᱩᱴᱟᱨ ᱛᱮ 50% ᱠᱟᱹᱢᱤ ᱦᱩᱭᱩᱜ ᱠᱟᱱᱟ, 40%, 60% ᱠᱟᱹᱢᱤ ᱫᱚ ᱢᱳᱵᱟᱭᱤᱞ ᱛᱤᱧ ᱠᱚᱨᱟᱣᱮᱫᱼᱟ᱾ ᱛᱚ ᱚᱱᱟ ᱠᱷᱟᱹᱛᱤᱨ ᱢᱳᱵᱟᱭᱤᱞ ᱫᱚ ᱟᱹᱰᱤ ᱤᱢᱯᱚᱨᱴᱮᱱᱴ, ᱢᱳᱵᱟᱭᱤᱞ ᱨᱮ ᱥᱟᱨᱟ ᱜᱷᱟᱹᱲᱤ ᱵᱤᱡᱤᱜ ᱠᱷᱟᱱ ᱫᱚ ᱚᱥᱩᱵᱤᱫᱷᱟ ᱜᱮᱭᱟ, ᱚᱱᱟ ᱠᱷᱟᱹᱛᱤᱨ ᱵᱟᱝ ᱮᱢ ᱦᱩᱭᱩᱜ ᱠᱟᱱᱟ᱾ ᱟᱪᱪᱷᱟ, ᱛᱟᱯᱚᱨᱮ ᱵᱤᱥᱱᱩ ᱮᱱᱴᱟᱨᱴᱮᱱᱢᱮᱱᱴ, ᱫᱟᱫᱟ ᱟᱹᱞᱤᱧ ᱫᱚ ᱯᱩᱨᱩᱞᱤᱭᱟᱹ ᱠᱷᱚᱱ, ᱪᱮᱫ ᱞᱮᱠᱟ ᱦᱮᱱᱟᱜ ᱯᱮᱭᱟ? ᱟᱹᱰᱤ ᱵᱮᱥ ᱜᱮ ᱦᱟᱸᱜ᱾ ᱯᱩᱨᱩᱞᱤᱭᱟᱹ ᱯᱟᱦᱴᱟ ᱠᱷᱚᱱ ᱵᱤᱥᱱᱩ ᱮᱱᱴᱟᱨᱴᱮᱱᱢᱮᱱᱴ, ᱟᱹᱰᱤ ᱵᱮᱥ ᱜᱮ ᱢᱮᱱᱟᱜ ᱞᱮᱭᱟ᱾ ᱫᱟᱫᱟ ᱟᱹᱞᱤᱧ ᱚᱵᱤᱱᱟᱥ ᱪᱮᱱᱮᱞ ᱨᱮᱞᱤᱧ ᱪᱟᱞᱟ, ᱞᱚᱜᱚᱱ ᱢᱩᱨᱢᱩ᱾ ᱟᱪᱪᱷᱟ, ᱟᱪᱪᱷᱟ, ᱚᱵᱤᱱᱟᱥ ᱪᱮᱱᱮᱞ, ᱟᱹᱰᱤ ᱥᱟᱨᱦᱟᱣ᱾ ᱟᱥᱟᱢ ᱵᱟᱭᱟᱨ ᱚᱯᱷᱤᱥᱤᱭᱟᱞ, ᱫᱟᱫᱟ ᱤᱧ ᱫᱚ ᱟᱥᱟᱢ ᱥᱮᱱ ᱠᱷᱚᱱ᱾ ᱫᱟᱫᱟ ᱟᱯᱮ ᱥᱮᱫ ᱫᱚ ᱞᱚᱠᱰᱟᱣᱩᱱ ᱪᱮᱫ ᱞᱮᱠᱟ ᱪᱟᱞᱟᱜ ᱠᱟᱱᱟ? ᱞᱚᱠᱰᱟᱣᱩᱱ ᱫᱚ ᱪᱟᱞᱟᱜ ᱠᱟᱱᱟ ᱜᱚᱴᱟ ᱫᱤᱥᱚᱢ ᱜᱮ᱾ ᱟᱯᱮ ᱥᱮᱫ ᱡᱟᱦᱟᱸ ᱞᱮᱠᱟ, ᱟᱞᱮ ᱥᱮᱫ ᱦᱚᱸ, ᱟᱞᱮ ᱥᱮᱫ ᱞᱚᱠᱰᱟᱣᱩᱱ ᱪᱟᱹᱞᱩ ᱟᱠᱟᱱᱟ, ᱟᱹᱣᱨᱤ ᱪᱟᱵᱟᱜᱼᱟ᱾ ᱡᱩᱱ 1 ᱛᱟᱹᱨᱤᱠᱷ ᱪᱟᱵᱟᱜᱼᱟ᱾ ᱡᱩᱱ 1 ᱛᱟᱹᱨᱤᱠᱷ ᱯᱚᱨᱮ ᱟᱨᱦᱚᱸ ᱛᱷᱟᱨᱰ ᱞᱚᱠᱰᱟᱣᱩᱱ ᱡᱩᱫᱤ ᱠᱚ ᱮᱠᱥᱴᱮᱱᱰᱟ, ᱟᱨᱦᱚᱸ ᱢᱟᱲᱟᱝ ᱥᱮᱫ ᱪᱟᱞᱟᱜᱼᱟ, ᱟᱨᱦᱚᱸ ᱥᱩᱴᱤᱝ ᱯᱨᱚᱵᱞᱮᱢᱚᱜᱼᱟ᱾ ᱚᱱᱟ ᱠᱷᱟᱹᱛᱤᱨ ᱞᱚᱠᱰᱟᱣᱩᱱ ᱫᱚ ᱪᱟᱹᱞᱩ ᱟᱠᱟᱱ ᱜᱮᱭᱟ ᱜᱚᱴᱟ ᱜᱮ ᱦᱟᱸᱜ, ᱯᱨᱟᱭ ᱪᱟᱹᱞᱩ ᱟᱠᱟᱱ ᱜᱮᱭᱟ᱾ ᱦᱟᱸᱥᱫᱟ ᱵᱟᱹᱵᱩ ᱠᱚᱢᱮᱰᱤ ᱛᱤᱥᱚᱜ ᱚᱰᱚᱠᱚᱜ ᱠᱟᱱᱟ? ᱚᱰᱚᱠᱚᱜᱼᱟ ᱟᱜᱟᱢ ᱥᱮᱫ ᱨᱮ ᱞᱚᱠᱰᱟᱣᱩᱱ ᱠᱚ ᱪᱟᱵᱟᱜ ᱠᱷᱟᱱ᱾ ᱥᱚᱨᱮᱱ ᱯᱷᱮᱢᱤᱞᱤ ᱚᱞᱴᱮᱠ, ᱡᱚᱦᱟᱨ ᱫᱟᱫᱟ, ᱤᱧ ᱫᱚ ᱵᱟᱞᱟᱭ ᱥᱚᱨᱮᱱ ᱴᱷᱟᱹᱠᱩᱨ ᱢᱩᱸᱰᱟ ᱠᱷᱚᱱ᱾ ᱴᱷᱟᱹᱠᱩᱨ ᱢᱩᱸᱰᱟ ᱠᱷᱚᱱ ᱵᱟᱞᱟᱭ ᱥᱚᱨᱮᱱ, ᱥᱟᱨᱦᱟᱣ᱾ ᱛᱟᱯᱚᱨᱮ ᱦᱟᱭ ᱜᱚᱢᱠᱮ, ᱟᱹᱞᱤᱧ ᱫᱚ ᱯᱟᱹᱨᱩᱲᱤᱭᱟᱹ ᱠᱷᱚᱱ ᱥᱩᱠᱞᱟᱞ ᱦᱟᱸᱥᱫᱟ᱾ ᱥᱩᱠᱞᱟᱞ ᱦᱟᱸᱥᱫᱟ ᱜᱚᱢᱠᱮ, ᱤᱧ ᱴᱷᱤᱠᱟᱹᱭᱮᱫ ᱵᱮᱱᱟ, ᱯᱟᱹᱨᱩᱲᱤᱭᱟᱹ ᱥᱮᱱ ᱠᱷᱚᱱ ᱵᱤᱱ ᱞᱟᱹᱭᱮᱫᱼᱟ᱾ ᱦᱳᱭ, ᱦᱳᱭ, ᱱᱤᱦᱟᱹᱛᱤᱧ ᱴᱷᱤᱠᱟᱹᱭᱮᱫ ᱵᱮᱱᱟ᱾ ᱟᱪᱪᱷᱟ, ᱥᱤᱠᱤᱧ ᱡᱟᱞᱟ ᱯᱨᱚᱰᱟᱠᱥᱚᱱ, ᱳᱰᱤᱥᱟ ᱠᱮᱣᱚᱱᱡᱷᱚᱨ ᱠᱷᱚᱱ᱾ ᱦᱳᱭ, ᱦᱳᱭ, ᱥᱤᱠᱲᱤᱡ ᱡᱟᱞᱟ ᱛᱟᱞᱟ ᱯᱨᱚᱰᱟᱠᱥᱚᱱ᱾ ᱟᱹᱰᱤ ᱟᱹᱰᱤ ᱥᱟᱨᱦᱟᱣ ᱳᱰᱤᱥᱟ ᱠᱮᱣᱚᱱᱡᱷᱚᱨ ᱯᱟᱦᱴᱟ ᱠᱷᱚᱱ᱾ ᱞᱚᱠᱷᱢᱚᱱ ᱦᱟᱸᱥᱫᱟ, ᱦᱟᱭ᱾ ᱫᱤᱱᱮᱥ ᱢᱟᱨᱰᱤ, ᱡᱚᱦᱟᱨ ᱜᱮ ᱫᱟᱫᱟ, ᱡᱚᱦᱟᱨ ᱜᱮ᱾ ᱥᱚᱧᱡᱚᱭ ᱢᱟᱹᱡᱷᱤ ᱮᱠᱥᱠᱞᱩᱥᱤᱵᱷ, ᱫᱟᱫᱟ ᱦᱚᱭ ᱫᱟᱜ ᱫᱚ ᱪᱮᱫ ᱞᱮᱠᱟ? ᱦᱚᱭ ᱫᱟᱜ ᱠᱚᱫᱚ ᱟᱹᱰᱤ ᱠᱷᱟᱛᱟᱨᱱᱟᱠ ᱜᱮ ᱢᱮᱱᱟᱜ ᱠᱟᱜᱼᱟ᱾ ᱛᱩᱯᱷᱟᱱ ᱦᱟᱸᱥᱫᱟ, ᱟᱹᱰᱤ ᱢᱚᱡᱽ ᱜᱮ ᱫᱟᱫᱟ᱾ ᱞᱚᱠᱥᱢᱤᱠᱟᱱᱛ ᱦᱮᱢᱵᱨᱚᱢ, ᱫᱟᱫᱟ ᱵᱟᱹᱦᱩ ᱠᱚ ᱧᱟᱢ ᱥᱮ ᱵᱟᱝ? ᱤᱱᱟᱹ ᱢᱤᱫᱴᱟᱝ ᱜᱮ ᱵᱟᱨ ᱫᱷᱟᱣ ᱤᱧ ᱯᱟᱲᱦᱟᱣᱮᱫᱼᱟ ᱥᱮ ᱪᱮᱛᱟ? ᱥᱟᱱᱛᱟᱲᱤ ᱮᱴ ᱵᱚᱭ, ᱫᱟᱫᱟ ᱯᱩᱨᱩᱞᱤᱭᱟᱹ ᱚᱡᱳᱫᱽᱫᱷᱟ ᱠᱷᱚᱱ᱾ ᱟᱪᱪᱷᱟ, ᱟᱪᱪᱷᱟ, ᱯᱩᱨᱩᱞᱤᱭᱟᱹ ᱚᱡᱳᱫᱽᱫᱷᱟ ᱵᱤᱨ ᱪᱟᱞᱟᱣ ᱦᱩᱭ ᱟᱠᱟᱱᱟ, ᱡᱟᱛᱨᱟ ᱯᱨᱳᱜᱨᱟᱢ ᱨᱮ ᱪᱟᱞᱟᱣ ᱦᱩᱭ ᱞᱮᱱᱟ᱾ ᱚᱡᱳᱫᱽᱫᱷᱟ ᱵᱤᱨ ᱫᱷᱟᱨᱮ ᱨᱮ ᱡᱟᱦᱟᱸ ᱚᱡᱳᱫᱽᱫᱷᱟ ᱵᱤᱨ ᱞᱟᱛᱟᱨ ᱨᱮ ᱡᱟᱦᱟᱸ ᱟᱹᱛᱩ ᱛᱟᱦᱮᱸ ᱠᱟᱱᱟ, ᱚᱸᱰᱮ ᱞᱮ ᱯᱨᱳᱜᱨᱟᱢ ᱞᱮᱜᱼᱟ ᱱᱤᱭᱩ ᱡᱟᱨᱯᱟ ᱚᱯᱮᱨᱟ ᱯᱟᱦᱴᱟ ᱠᱷᱚᱱ᱾ ᱥᱟᱱᱛᱟᱲᱤ ᱮᱱᱴᱟᱨᱴᱮᱱᱢᱮᱱᱴ, ᱪᱮᱫ ᱠᱤᱱ ᱚᱞ ᱠᱮᱜᱼᱟ? ᱥᱟᱱᱛᱟᱲᱤ ᱜᱮᱢᱤᱝ ᱡᱳᱱ, ᱫᱟᱫᱟ ᱥᱟᱹᱜᱩᱱ ᱥᱮᱛᱟᱜ, ᱥᱟᱹᱜᱩᱱ ᱥᱮᱛᱟᱜ᱾ ᱛᱟᱯᱚᱨᱮ ᱥᱴᱩᱰᱤᱭᱳ ᱢᱟᱨᱰᱤ ᱢᱮᱞᱳᱰᱤ ᱯᱟᱭᱞᱚᱴ ᱪᱚᱠ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱜᱚᱢᱠᱮ ᱨᱟᱢᱫᱟᱥ ᱢᱟᱨᱰᱤ᱾ ᱜᱚᱢᱠᱮ ᱡᱚᱦᱟᱨ ᱜᱮ᱾ ᱥᱴᱩᱰᱤᱭᱳ ᱢᱟᱨᱰᱤ ᱢᱮᱞᱳᱰᱤ ᱯᱟᱭᱞᱚᱴ ᱪᱚᱠ ᱢᱮᱱᱫᱚ ᱳᱭᱮᱥᱴ ᱵᱮᱝᱜᱚᱞ ᱨᱮᱱᱟᱜ, ᱟᱵᱚ ᱵᱮᱝᱜᱚᱞ ᱵᱚᱰᱟᱨ ᱡᱟᱦᱟᱸ ᱦᱮᱱᱟᱜᱼᱟ, ᱩᱲᱤᱥᱥᱟ ᱵᱮᱝᱜᱚᱞ ᱵᱚᱰᱟᱨ ᱫᱷᱟᱨᱮ ᱨᱮ ᱢᱤᱫᱴᱟᱝ ᱪᱷᱚᱠ ᱧᱩᱛᱩᱢ ᱦᱮᱱᱟᱜ ᱠᱟᱜᱼᱟ, ᱯᱟᱭᱞᱚᱴ ᱪᱚᱠ᱾ ᱱᱚᱣᱟ ᱫᱚ ᱦᱟᱸᱜ ᱟᱵᱚ ᱳᱭᱮᱥᱴ ᱵᱮᱝᱜᱚᱞ ᱨᱮᱱᱟᱜ ᱡᱟᱭᱜᱟ ᱧᱩᱛᱩᱢ ᱠᱟᱱᱟ᱾ ᱛᱚ ᱚᱸᱰᱮ ᱢᱤᱫᱴᱟᱝ ᱦᱮᱱᱟᱜ ᱠᱟᱜᱼᱟ ᱥᱴᱩᱰᱤᱭᱳ, ᱟᱵᱚ ᱥᱴᱩᱰᱤᱭᱳ ᱢᱟᱨᱰᱤ ᱢᱮᱞᱳᱰᱤ ᱦᱟᱸᱜ ᱠᱚ ᱧᱩᱛᱩᱢ ᱠᱟᱜᱼᱟ᱾ ᱛᱚ ᱚᱸᱰᱮ ᱡᱟᱣ ᱨᱮᱠᱚᱨᱰᱤᱝ ᱠᱚ ᱪᱟᱹᱞᱩ ᱵᱟᱲᱟᱜ ᱠᱟᱱ ᱛᱟᱦᱮᱸᱫ, ᱱᱚᱣᱟ ᱞᱚᱠᱰᱟᱣᱩᱱ ᱠᱷᱟᱹᱛᱤᱨ ᱠᱟᱹᱴᱤᱡ ᱮᱴᱠᱮᱴᱚᱬᱮ ᱦᱩᱭ ᱟᱠᱟᱱ ᱠᱷᱟᱹᱛᱤᱨ ᱵᱚᱱᱫ ᱧᱚᱜ ᱟᱠᱟᱱᱟ᱾ ᱡᱟᱦᱟᱸᱭ ᱠᱚ ᱡᱩᱫᱤ ᱨᱮᱠᱚᱨᱰᱤᱝ ᱨᱮᱱᱟᱜ ᱦᱮᱱᱟᱜᱼᱟ, ᱚᱸᱰᱮ ᱦᱤᱡᱩᱜ ᱛᱟᱵᱚᱱ ᱯᱮ, ᱳᱭᱮᱥᱴ ᱵᱮᱝᱜᱚᱞ ᱥᱮᱫ ᱨᱮᱱ ᱟᱵᱚ ᱥᱮᱨᱮᱧ ᱥᱤᱠᱟᱹᱨᱤᱭᱟᱹ ᱠᱚ, ᱟᱨᱟᱢ ᱥᱮ ᱚᱸᱰᱮ ᱟᱹᱰᱤ ᱵᱷᱟᱹᱜᱤ ᱯᱷᱮᱥᱤᱞᱤᱴᱤ ᱠᱚ ᱢᱮᱱᱟᱜ ᱠᱟᱜᱼᱟ᱾ ᱚᱸᱰᱮᱱ ᱠᱚ ᱜᱚᱢᱠᱮ ᱠᱚ ᱛᱟᱠᱚ ᱥᱟᱞᱟᱜ ᱦᱚᱸ ᱵᱷᱟᱹᱜᱤ ᱯᱮᱲᱟ ᱪᱤᱱᱦᱟᱹᱯ ᱯᱚᱨᱤᱪᱚᱭ ᱢᱮᱱᱟᱜ ᱠᱟᱜᱼᱟ᱾ ᱢᱚᱝᱜᱚᱞ ᱢᱩᱨᱢᱩ ᱵᱟᱦᱟᱫᱩᱨ, ᱟᱪᱪᱷᱟ ᱞᱟᱹᱭ ᱵᱤᱱ, ᱢᱟᱢᱟ ᱫᱚᱭ ᱵᱟᱯᱞᱟ ᱟᱠᱟᱱᱟᱭ? ᱯᱟᱨᱚᱢᱮᱱᱟ ᱪᱮᱫ ᱠᱚ ᱚᱞ ᱞᱮᱜᱼᱟ? ᱢᱟᱢᱟ ᱫᱚᱭ ᱵᱟᱯᱞᱟ ᱟᱠᱟᱱᱟᱭ ᱥᱮ ᱵᱟᱝᱟ? ᱯᱟᱞᱮ ᱥᱮ ᱚᱱᱟ ᱜᱮᱠᱚ ᱚᱞ ᱞᱮᱜᱼᱟ ᱯᱟᱞᱮ᱾ ᱵᱟᱭ ᱵᱟᱯᱞᱟ ᱟᱠᱟᱱᱟᱭ, ᱰᱟᱺᱜᱩᱣᱟᱹ ᱜᱮᱭᱟᱭ ᱦᱟᱸᱜ᱾ ᱨᱟᱢ ᱥᱤᱝ ᱢᱟᱨᱰᱤ ᱚᱯᱷᱤᱥᱤᱭᱟᱞ, ᱫᱟᱫᱟ ᱱᱮᱠᱥᱴ ᱯᱨᱳᱜᱨᱟᱢ ᱫᱚ ᱪᱮᱫ? ᱱᱮᱠᱥᱴ ᱯᱨᱳᱜᱨᱟᱢ ᱢᱟᱱᱮ ᱚᱠᱟ ᱞᱮᱠᱟ ᱯᱨᱳᱜᱨᱟᱢ ᱞᱤᱧ ᱞᱟᱹᱭᱟ? ᱱᱤᱛ ᱢᱟ ᱦᱟᱸᱜ ᱥᱩᱴᱤᱝ ᱵᱩᱴᱤᱝ ᱯᱨᱳᱜᱨᱟᱢ ᱠᱚ ᱦᱟᱸᱜ ᱱᱚᱝᱠᱟ ᱦᱮᱱᱟᱜ ᱠᱟᱜᱼᱟ, ᱟᱨ ᱚᱱᱠᱟ ᱯᱨᱳᱜᱨᱟᱢ, ᱥᱴᱮᱡᱽ ᱯᱨᱳᱜᱨᱟᱢ ᱠᱚᱢᱟ ᱱᱤᱛ ᱢᱟ ᱵᱟᱭ ᱦᱩᱭᱩᱜ ᱠᱟᱱᱟ᱾ ᱛᱚ ᱚᱱᱟ ᱠᱚ ᱡᱩᱫᱤ ᱞᱚᱠᱰᱟᱣᱩᱱ ᱠᱚ ᱵᱟᱝ ᱛᱟᱦᱮᱸ ᱠᱚᱜᱼᱟ, ᱥᱴᱮᱡᱽ ᱯᱨᱳᱜᱨᱟᱢ ᱠᱚ ᱱᱮ ᱛᱮᱫᱚ ᱟᱹᱰᱤ ᱜᱟᱱ ᱞᱮ ᱠᱚᱨᱟᱣ ᱠᱮᱭᱟ ᱦᱩᱱᱟᱹᱝ᱾ ᱥᱴᱮᱡᱽ ᱯᱨᱳᱜᱨᱟᱢ ᱠᱚ ᱪᱟᱞᱟᱣ ᱦᱩᱭᱩᱜ ᱠᱟᱱ ᱛᱟᱦᱮᱸᱜᱼᱟ᱾ ᱥᱴᱮᱡᱽ ᱯᱨᱳᱜᱨᱟᱢ ᱠᱚ ᱡᱟᱦᱟᱸ ᱠᱚᱨᱮ ᱜᱤᱧ ᱪᱟᱞᱟᱣ ᱠᱟᱱᱟ, ᱦᱚᱲ ᱠᱚᱯᱮ ᱧᱮᱞ ᱵᱟᱲᱟ ᱠᱟᱫᱤᱧᱟ ᱯᱮ, ᱟᱨ ᱟᱹᱞᱤᱧᱟᱜ ᱯᱟᱨᱯᱷᱚᱨᱢᱮᱱᱥ ᱦᱚᱸᱯᱮ ᱧᱮᱞ ᱠᱟᱜ ᱜᱮᱭᱟ ᱚᱠᱟ ᱞᱮᱠᱟ ᱦᱩᱭ᱾ ᱚᱡᱳᱫᱽᱫᱷᱟ ᱚᱠᱟ ᱟᱹᱛᱩ ᱨᱮ ᱡᱟᱛᱨᱟ ᱯᱮ ᱟᱹᱜᱩ ᱞᱮᱫᱟ? ᱱᱚᱣᱟ ᱢᱟ ᱦᱟᱸᱜ ᱵᱮᱥ ᱴᱷᱤᱠ ᱵᱟᱹᱞᱤᱧ ᱴᱷᱤᱠᱟᱹᱭᱟ, ᱢᱤᱫ ᱥᱮᱨᱢᱟ ᱢᱟᱲᱟᱝ ᱨᱮᱱᱟᱜ ᱠᱟᱛᱷᱟ ᱠᱟᱱᱟ᱾ ᱛᱚ ᱚᱡᱳᱫᱽᱫᱷᱟ ᱡᱟᱹᱦᱩ ᱵᱩᱨᱩ ᱞᱟᱛᱟᱨ ᱨᱮᱞᱮ ᱡᱟᱛᱨᱟ ᱞᱮᱫᱼᱟ᱾ ᱚᱸᱰᱮᱱ ᱠᱚ ᱟᱹᱰᱤ ᱥᱮᱛᱟᱜ ᱵᱮᱲᱟ ᱠᱚ ᱦᱮᱡ ᱞᱮᱱᱟ ᱠᱚ, ᱟᱹᱰᱤ ᱜᱟᱱ ᱠᱚᱲᱟ ᱠᱚ ᱧᱮᱯᱮᱞᱚᱜ ᱵᱟᱠᱷᱨᱟ, ᱟᱹᱞᱤᱧ ᱨᱮᱱ ᱯᱷᱮᱱ ᱠᱚ ᱠᱤᱪᱷᱩ ᱠᱚ ᱦᱮᱡ ᱞᱮᱱᱟ᱾ ᱛᱚ ᱚᱠᱟ ᱟᱹᱛᱩᱴᱟ ᱵᱟᱹᱞᱤᱧ ᱫᱤᱥᱟᱹᱭᱮᱫᱟ, ᱵᱟᱹᱞᱤᱧ ᱩᱭᱦᱟᱹᱨ ᱮᱫᱟ᱾ ᱛᱚ ᱥᱮᱛᱟᱜ ᱛᱤᱠᱤᱱ ᱛᱟᱨᱟᱥᱤᱧ ᱩᱭᱦᱟᱹᱨ ᱵᱤᱱᱟᱞᱮ ᱥᱟᱨᱟᱫᱤᱱ, ᱱᱚᱵᱤᱱ ᱢᱩᱨᱢᱩ, ᱥᱟᱨᱟ ᱜᱷᱟᱹᱲᱤ ᱜᱮ ᱠᱷᱚᱡᱚᱜᱼᱟ ᱟᱹᱵᱤᱱᱟᱜ ᱠᱚᱢᱮᱰᱤ ᱯᱷᱤᱞᱢ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱵᱷᱟᱹᱜᱤ ᱥᱟᱭᱨᱤ ᱞᱮᱠᱟ ᱵᱤᱱ ᱚᱞ ᱠᱮᱜᱼᱟ ᱱᱚᱵᱤᱱ ᱢᱩᱨᱢᱩ᱾ ᱛᱚ ᱨᱟᱢᱪᱚᱸᱫᱽᱨᱚ, DSRB creation, ᱟᱹᱵᱤᱱᱟᱜ ᱚᱲᱟᱜ ᱫᱚ ᱚᱠᱟᱨᱮ? ᱟᱹᱵᱤᱱᱟᱜ ᱚᱲᱟᱜ ᱚᱠᱟᱨᱮ? ᱡᱟᱦᱟᱸᱭ ᱯᱮ ᱠᱩᱠᱞᱤ ᱠᱟᱱᱟ, ᱠᱟᱹᱴᱤᱡ ᱯᱮ ᱢᱮᱱᱥᱚᱱ ᱞᱮᱠᱷᱟᱱ ᱟᱯᱮ ᱚᱠᱟ ᱠᱷᱚᱡ, ᱡᱷᱟᱲᱠᱷᱚᱸᱰ, ᱳᱭᱮᱥᱴ ᱵᱮᱝᱜᱚᱞ, ᱱᱮᱯᱟᱞ, ᱵᱟᱝᱞᱟᱫᱮᱥ, ᱚᱠᱟ ᱠᱷᱚᱡ ᱯᱮ ᱞᱟᱹᱭᱟ, ᱤᱱᱟᱹ ᱠᱷᱟᱱ ᱫᱚ ᱯᱨᱚᱯᱟᱨ ᱞᱤᱧ ᱞᱟᱹᱭ ᱟᱯᱮᱭᱟ᱾ ᱥᱟᱱᱛᱟᱲᱤ entertainment, how can I contact you dear? How can ᱢᱮᱱ ᱫᱚ ᱢᱮᱥᱮᱡᱽ ᱚᱞ ᱯᱮ, ᱵᱟᱠᱷᱟᱡ ᱫᱚ ᱠᱚᱢᱮᱱᱴ ᱨᱮ ᱮᱢᱟᱨᱡᱮᱱᱥᱤ ᱠᱚ ᱛᱟᱦᱮᱱ ᱠᱷᱟᱱ ᱫᱚ ᱠᱚᱱᱴᱟᱠᱴ ᱱᱚᱢᱵᱚᱨ ᱟᱯᱮ ᱥᱮᱫ ᱠᱷᱚᱡ ᱜᱮ ᱥᱮᱱᱰ ᱯᱮ, ᱵᱟᱠᱷᱟᱡ ᱫᱚ ᱯᱷᱮᱥᱵᱩᱠ ᱢᱮᱥᱮᱧᱡᱟᱨ ᱠᱚᱨᱮ ᱥᱮᱱᱰ ᱯᱮ᱾ ᱚᱱᱟ ᱠᱚᱨᱮ ᱡᱟᱦᱟᱸ ᱞᱮᱠᱟ, ᱡᱟᱦᱟᱸ ᱛᱤᱥ ᱜᱮᱞᱤᱧ ᱧᱮᱞᱟ, ᱩᱱ ᱡᱚᱠᱷᱟᱜ ᱜᱮᱞᱤᱧ ᱤᱭᱟᱹ᱾ ᱟᱨ ᱵᱟᱹᱞᱤᱧ ᱧᱮᱞᱮᱫ ᱠᱷᱟᱱ ᱫᱚ ᱦᱟᱸᱜ ᱵᱟᱹᱞᱤᱧ ᱤᱭᱟᱹ ᱫᱟᱲᱮᱭᱟᱜ ᱠᱟᱱᱟ, ᱡᱩᱫᱤ ᱵᱤᱡᱤ ᱨᱮᱞᱤᱧ ᱛᱟᱦᱮᱱ ᱠᱟᱱᱟ, ᱚᱱᱟ ᱵᱟᱠᱷᱨᱟ ᱫᱚ ᱤᱠᱟᱹ ᱞᱤᱧ ᱠᱷᱚᱡᱚᱜᱼᱟ᱾ ᱟᱨ ᱛᱤᱱ ᱡᱚᱠᱷᱚᱱ ᱯᱷᱨᱤ ᱴᱟᱭᱤᱢ ᱨᱮᱞᱤᱧ, ᱢᱟᱱᱮ ᱞᱤᱧ ᱧᱮᱞᱮᱫᱼᱟ, ᱧᱮᱞᱮᱫ ᱛᱟᱯᱮᱭᱟᱞᱮ ᱠᱚᱢᱮᱱᱴ ᱠᱚ, ᱤᱱᱟᱹ ᱚᱠᱛᱚ ᱨᱮᱫᱚ ᱟᱞᱮ ᱦᱚᱸ ᱱᱤᱦᱟᱹᱛᱤ ᱚᱱᱟ ᱦᱚᱸᱞᱤᱧ, ᱟᱹᱞᱤᱧ ᱞᱤᱧ ᱴᱮᱠᱚᱯ ᱠᱟᱛᱮᱫ ᱚᱱᱟ ᱞᱤᱧ, ᱟᱹᱞᱤᱧ ᱞᱤᱧ ᱠᱚᱞ ᱞᱤᱧ ᱮᱴᱮᱱᱰᱮᱜᱼᱟ᱾ ᱱᱚᱢᱵᱚᱨ ᱠᱚ ᱚᱱᱠᱟ ᱥᱮᱱᱰ ᱠᱟᱜ ᱯᱮ, ᱟᱹᱞᱤᱧ ᱦᱟᱸᱜ ᱚᱠᱛᱚ ᱠᱚᱞᱤᱧ ᱧᱟᱢ ᱠᱷᱟᱱ ᱞᱤᱧ ᱠᱚᱱᱴᱟᱠᱴ ᱯᱮᱭᱟ, ᱟᱨ ᱵᱟᱠᱷᱟᱡ ᱫᱚ ᱢᱮᱥᱮᱡᱽ ᱠᱚᱛᱮ ᱥᱮᱱᱰ ᱠᱟᱜ ᱯᱮ᱾ ᱥᱟᱹᱜᱩᱱ ᱢᱩᱨᱢᱩ ᱫᱟᱫᱟ ᱡᱚᱦᱟᱨ ᱜᱮ᱾ ᱟᱨᱦᱚᱸ ᱦᱚᱲ ᱠᱚ ᱱᱟᱯᱟᱭ ᱜᱮᱭᱟ ᱠᱚ, ᱥᱟᱱᱟᱢ ᱠᱚᱜᱮ ᱠᱚ ᱱᱟᱯᱟᱭ ᱜᱮᱭᱟ᱾ ᱢᱩᱨᱢᱩ ᱚᱰᱤᱭᱳ ᱥᱴᱩᱰᱤᱭᱳ ᱥᱟᱱᱛᱟᱲᱤ, ᱫᱟᱫᱟ ᱟᱹᱵᱤᱱᱟᱜ ᱥᱴᱩᱰᱤᱭᱳ ᱨᱮ ᱠᱟᱹᱢᱤ ᱠᱚ ᱪᱮᱫ ᱞᱮᱠᱟ ᱪᱟᱹᱞᱩ ᱟᱠᱟᱱᱟ? ᱥᱴᱩᱰᱤᱭᱳ ᱨᱮ ᱠᱟᱹᱢᱤ, ᱮᱠᱪᱩᱭᱮᱞᱤ ᱟᱹᱞᱤᱧᱟᱜ ᱥᱴᱩᱰᱤᱭᱳ ᱨᱮᱫᱚ ᱞᱟᱹᱭ ᱞᱮᱠᱷᱟᱱ ᱫᱚ ᱰᱮᱞᱤ ᱜᱮ ᱠᱟᱹᱢᱤ ᱦᱩᱭᱩᱜ ᱠᱟᱱᱟ᱾ ᱰᱮᱞᱤ ᱠᱟᱹᱢᱤ ᱢᱮᱱᱫᱚ ᱟᱹᱞᱤᱧᱟᱜ ᱮᱰᱤᱴᱤᱝ ᱠᱟᱹᱢᱤ ᱫᱚ ᱥᱴᱩᱰᱤᱭᱳ ᱨᱮᱜᱮ ᱦᱩᱭᱩᱜ ᱠᱟᱱᱟ᱾ ᱡᱟᱦᱟᱸ ᱛᱤᱱᱟᱹᱜ ᱞᱮ ᱵᱷᱤᱰᱤᱭᱳ ᱞᱤᱧ ᱥᱩᱴᱤᱝ ᱮᱜᱼᱟ, ᱡᱷᱚᱛᱚ ᱠᱟᱹᱢᱤ ᱥᱴᱩᱰᱤᱭᱳ ᱨᱮᱜᱮ ᱮᱰᱤᱴᱤᱝ ᱠᱟᱹᱢᱤ᱾ ᱛᱚ ᱥᱴᱩᱰᱤᱭᱳ ᱢᱮᱱ ᱫᱚ ᱦᱟᱸᱜ ᱵᱟᱝᱟ ᱥᱩᱫᱷᱩ ᱚᱰᱤᱭᱳ ᱨᱮᱠᱚᱨᱰᱤᱝ᱾ ᱚᱰᱤᱭᱳ ᱨᱮᱠᱚᱨᱰᱤᱝ ᱫᱚ ᱟᱹᱞᱤᱧᱟᱜ ᱥᱴᱩᱰᱤᱭᱳ ᱨᱮᱫᱚ ᱠᱚᱢ ᱫᱷᱟᱨᱟ ᱦᱩᱭᱩᱜ ᱠᱟᱱᱟ, ᱢᱮᱱᱫᱚ ᱡᱟᱦᱟᱸ ᱛᱤᱱ ᱠᱚᱨᱮ ᱞᱟᱹᱠᱛᱤᱜ ᱠᱟᱱᱟ ᱩᱱ ᱡᱚᱠᱷᱚᱱ ᱦᱩᱭᱩᱜ ᱠᱟᱱᱟ᱾ ᱟᱨ ᱱᱚᱝᱠᱟ ᱵᱤᱡᱽᱱᱮᱥ ᱯᱟᱨᱯᱟᱡᱽ ᱞᱮᱠᱟᱛᱮ ᱰᱮᱞᱤ ᱦᱤᱞᱳᱜ ᱚᱰᱤᱭᱳ ᱨᱮᱠᱚᱨᱰᱤᱝ ᱚᱱᱠᱟ ᱫᱚ ᱦᱟᱸᱜ ᱵᱟᱹᱞᱤᱧ ᱠᱚᱨᱟᱣᱮᱫᱼᱟ᱾ ᱢᱮᱱᱠᱷᱟᱱ ᱵᱷᱤᱰᱤᱭᱳ ᱰᱚᱵ ᱥᱟᱞᱟᱜ ᱛᱮ ᱮᱛᱚᱦᱚᱵ ᱠᱟᱛᱮ ᱵᱷᱤᱰᱤᱭᱳ ᱮᱰᱤᱴᱤᱝ ᱠᱚᱫᱚ ᱰᱮᱞᱤ ᱧᱚᱜ ᱜᱮ ᱯᱨᱟᱭ ᱡᱟᱦᱟᱸ ᱛᱤᱥ ᱯᱮ ᱦᱤᱡᱩᱜᱼᱟ ᱥᱴᱩᱰᱤᱭᱳ ᱵᱷᱤᱛᱤᱨ ᱨᱮᱯᱮ ᱧᱟᱢ ᱞᱤᱧᱟ᱾ ᱟᱹᱞᱤᱧ ᱫᱚ ᱰᱮᱞᱤ ᱧᱚᱜ ᱜᱮ ᱥᱴᱩᱰᱤᱭᱳ ᱨᱮᱫᱚ ᱠᱟᱹᱢᱤ ᱫᱚ ᱪᱟᱹᱞᱩ ᱟᱠᱟᱱᱟ᱾ ᱵᱷᱤᱰᱤᱭᱳ ᱠᱚᱯᱮ ᱧᱮᱞ ᱵᱟᱲᱟᱭᱮᱫ ᱜᱮᱭᱟ, ᱚᱱᱟ ᱠᱚ ᱡᱚᱛᱚ ᱥᱴᱩᱰᱤᱭᱳ ᱨᱮ ᱥᱩᱴᱤᱝᱚᱜ ᱠᱟᱱᱟ᱾ ᱡᱟᱦᱟᱸ ᱥᱤᱝᱜᱮᱞ ᱞᱮᱠᱟᱛᱮ ᱯᱷᱚᱱᱤ ᱡᱟᱦᱟᱸ ᱮᱠᱥᱯᱞᱮᱱ ᱞᱤᱧ ᱮᱢᱮᱫᱼᱟ, ᱡᱮ ᱢᱤᱫ ᱴᱚᱯᱤᱠ ᱤᱫᱤ ᱠᱟᱛᱮ, ᱚᱱᱟ ᱠᱚ ᱡᱚᱛᱚ ᱥᱴᱩᱰᱤᱭᱳ ᱨᱮᱜᱮ ᱦᱩᱭᱩᱜ ᱠᱟᱱᱟ᱾ ᱚᱱᱟ ᱥᱟᱞᱟᱜ ᱛᱮ ᱮᱰᱤᱴᱤᱝ ᱠᱟᱹᱢᱤ ᱠᱚ ᱡᱚᱛᱚ ᱥᱴᱩᱰᱤᱭᱳ ᱨᱮᱜᱮ᱾ ᱠᱚᱢᱯᱤᱭᱩᱴᱟᱨ ᱠᱚᱠᱚ ᱟᱹᱲᱤᱥ ᱪᱟᱵᱟᱜ ᱠᱟᱱᱟ ᱯᱟᱞᱮ, ᱱᱩᱭ ᱦᱚᱲ ᱫᱚ ᱟᱵᱚ ᱫᱚ ᱨᱮᱥᱴ ᱫᱚ ᱮᱢᱟ ᱵᱚᱱᱟᱭ ᱥᱮ ᱵᱟᱝᱟ? ᱥᱟᱨᱟ ᱜᱷᱟᱹᱲᱤ ᱜᱷᱟᱱᱴᱟ ᱨᱮᱜᱮ ᱫᱚᱦᱚ ᱠᱮᱫ ᱛᱮ ᱠᱚᱢᱯᱤᱭᱩᱴᱟᱨ ᱡᱩᱫᱤ ᱨᱚᱲᱮ ᱜᱟᱱ ᱠᱮᱭᱟ, ᱤᱧ ᱫᱚᱭ ᱛᱷᱟᱯᱟ ᱠᱤᱧᱟᱭ ᱛᱮᱦᱮᱧ ᱛᱮᱫᱚ ᱯᱟᱞᱮ᱾ ᱛᱚ ᱡᱟᱦᱟᱸ ᱠᱟᱱ ᱜᱮ᱾ ᱟᱪᱪᱷᱟ, ᱤᱠᱟᱹ ᱞᱤᱧ ᱠᱷᱚᱡᱚᱜᱼᱟ, ᱱᱤᱛᱚᱜ ᱢᱤᱫᱴᱟᱝ ᱥᱮᱥᱚᱱ ᱱᱟᱥᱮᱱᱟᱜ ᱞᱤᱧ ᱵᱚᱱᱫᱮᱜᱼᱟ, 32 ᱢᱤᱱᱤᱴ ᱦᱩᱭᱱᱟ᱾ ᱛᱚ ᱟᱨ ᱫᱩᱥᱨᱟᱹ ᱥᱟᱸᱜᱮ ᱥᱟᱝ 1 ᱥᱮᱠᱮᱱᱰ ᱯᱚᱨᱮ ᱞᱤᱧ ᱮᱛᱚᱦᱚᱵ ᱛᱟᱨᱟᱭᱮᱜᱼᱟ᱾ ᱚᱱᱟ ᱞᱤᱧ ᱵᱚᱱᱫᱮᱜᱼᱟ, ᱵᱟᱠᱷᱟᱡ ᱦᱟᱸᱜ ᱟᱹᱰᱤ ᱡᱷᱟᱹᱞᱩᱜᱼᱟ ᱦᱟᱸᱜ᱾ ᱛᱚ ᱚᱠᱟ ᱞᱮᱠᱟ ᱵᱚᱱᱫ ᱦᱩᱭᱩᱜᱼᱟ ᱱᱚᱣᱟ ᱦᱚᱸ ᱵᱚᱱᱫ ᱦᱚᱸ ᱵᱟᱹᱞᱤᱧ ᱧᱮᱞ ᱧᱟᱢᱮᱜᱼᱟ᱾